ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱥᱟᱱ ᱵᱚᱸᱜᱟ ᱨᱮᱭᱟᱜ 30 ᱢᱟᱹᱦᱤᱛ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱫᱤᱥᱚᱢ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ᱾ ᱡᱟᱱᱟᱢ ᱫᱤᱥᱚᱢ ᱠᱷᱚᱱ ᱫᱚ ᱫᱟᱫᱟ ᱥᱩᱠ ᱫᱚ ᱵᱟᱹᱱᱩᱜᱼᱟ᱾ ᱡᱟᱱᱟᱢ ᱫᱤᱥᱚᱢ ᱠᱷᱚᱱ ᱫᱚ ᱫᱟᱫᱟ ᱥᱩᱠ ᱫᱚ ᱵᱟᱹᱱᱩᱜᱼᱟ᱾ ᱫᱤᱥᱚᱢ ᱫᱤᱥᱚᱢ ᱫᱟᱬᱟᱱ ᱢᱮ, ᱜᱚᱴᱟ ᱫᱤᱥᱚᱢ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ ᱡᱟᱹᱨᱩᱢ ᱢᱟᱦᱟ ᱱᱚᱣᱟ ᱯᱚᱱᱚᱛ ᱥᱟᱸᱜᱷᱟᱨ ᱨᱮ ᱦᱮᱡ ᱠᱟᱛᱮ ᱡᱚᱥᱳᱨ ᱨᱳᱰ ᱢᱮᱴᱨᱳ ᱥᱴᱮᱥᱚᱱ ᱨᱮᱭᱟᱜ ᱥᱟᱯᱲᱟᱣ ᱟᱠᱷᱲᱟ ᱠᱷᱚᱱ ᱜᱮ ᱯᱮᱭᱟ ᱢᱮᱴᱨᱳ ᱯᱟᱱᱛᱷᱟᱭ ᱩᱰᱷᱟᱹᱣ ᱥᱟᱹᱜᱩᱱᱟ᱾ ᱚᱱᱟ ᱟᱠᱷᱲᱟ ᱨᱮ ᱥᱮᱴᱮᱨ ᱛᱟᱦᱮᱱ ᱞᱟᱹᱜᱤᱫ ᱨᱮᱞ ᱢᱚᱱᱛᱨᱚᱠ ᱯᱟᱦᱴᱟ ᱠᱷᱚᱱ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱮᱣᱛᱟ ᱟᱠᱟᱫᱮᱭᱟ᱾ ᱠᱮᱱᱫᱨᱤᱭᱚ ᱨᱮᱞ ᱢᱚᱱᱛᱨᱤ ᱢᱟᱱᱚᱛᱟᱱ ᱚᱥᱥᱤᱱᱤ ᱵᱚᱭᱥᱱᱚᱣᱟᱜ ᱠᱳᱞ ᱱᱮᱣᱛᱟ ᱥᱟᱠᱟᱢ ᱨᱮ ᱦᱟᱞᱮ ᱱᱚᱣᱟ ᱯᱚᱱᱚᱛ ᱨᱮ ᱛᱤᱱᱟᱹᱜ ᱨᱮᱞ ᱯᱟᱱᱛᱷᱟ ᱨᱮᱭᱟᱜ ᱠᱟᱹᱢᱤ ᱪᱟᱞᱟᱜ ᱠᱟᱱᱟ ᱟᱨ ᱚᱱᱟ ᱫᱤᱥᱟᱹ ᱠᱮᱱᱫᱨᱤᱭᱚ ᱥᱚᱨᱠᱟᱨ ᱛᱤᱱᱟᱹᱜ ᱠᱟᱹᱣᱰᱤ ᱵᱟᱠᱷᱨᱟ ᱟᱠᱟᱫᱼᱟ, ᱚᱱᱟ ᱦᱚᱸ ᱴᱩᱰᱟᱹᱜ ᱦᱮᱱᱟᱜᱼᱟ ᱢᱮᱱᱛᱮ ᱱᱚᱵᱟᱱᱱᱚ ᱰᱚᱜᱚᱨ ᱨᱮ ᱵᱟᱰᱟᱭ ᱟᱠᱟᱱᱟ᱾ ᱥᱚᱦᱚᱫ ᱫᱤᱥᱚᱢ ᱜᱚᱢᱠᱮ ᱯᱚᱫᱽ ᱨᱮ ᱨᱟᱹᱥᱤᱭᱟᱹ ᱵᱟᱪᱷᱱᱟᱣ ᱫᱤᱥᱟᱹ ᱵᱤᱡᱮᱯᱤ ᱥᱚᱝᱥᱚᱫᱤᱭᱚ ᱵᱳᱨᱰ ᱛᱮᱦᱮᱧ ᱱᱟᱣᱟ ᱫᱤᱞᱞᱤ ᱨᱮᱠᱚ ᱫᱩᱲᱩᱵ ᱧᱟᱯᱟᱢ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱵᱤᱡᱮᱯᱤ ᱯᱟᱨᱥᱮᱛ ᱡᱚᱜᱚᱛ ᱯᱨᱚᱠᱟᱥ ᱱᱟᱰᱰᱟ ᱥᱚᱦᱚᱫ ᱫᱤᱥᱚᱢ ᱜᱚᱢᱠᱮ ᱯᱚᱫᱽ ᱨᱮ ᱨᱟᱹᱥᱤᱭᱟᱹ ᱟᱜ ᱧᱩᱛᱩᱢ ᱠᱤᱱ ᱪᱩᱲᱟᱹᱣᱱᱟᱭᱟ᱾ ᱚᱱᱟ ᱱᱤᱭᱟᱹ ᱮᱱᱰᱤᱮ ᱜᱳᱴ ᱨᱮᱱ ᱞᱤᱰᱟᱨ ᱠᱚᱫᱚ ᱱᱚᱣᱟ ᱪᱟᱸᱫᱚ 6 ᱢᱟᱹᱦᱤᱛ ᱨᱮᱜᱮ ᱢᱤᱫ ᱢᱚᱛ ᱨᱮᱠᱚ ᱥᱮᱴᱮᱨ ᱟᱠᱟᱱᱟ᱾ ᱞᱟᱹᱭ ᱛᱚᱨᱟ ᱞᱮᱠ ᱠᱟᱱᱟ, ᱥᱚᱦᱚᱫ ᱫᱤᱥᱚᱢ ᱜᱚᱢᱠᱮ ᱯᱚᱫᱽ ᱨᱮ ᱞᱟᱹᱜᱤᱫ ᱵᱟᱪᱷᱱᱤᱛ ᱥᱟᱠᱟᱢ ᱡᱚᱢᱟ ᱮᱢᱚᱜ ᱨᱮᱭᱟᱜ ᱢᱩᱪᱟᱹᱫ ᱢᱟᱹᱦᱤᱛ ᱫᱚ ᱫᱟᱨᱟᱠᱟᱱ ᱥᱟᱹᱨᱫᱤ ᱢᱟᱦᱟ, ᱫᱟᱨᱟᱠᱟᱱ ᱥᱮᱯᱴᱮᱢᱵᱚᱨ ᱪᱟᱸᱫᱚ 9 ᱢᱟᱹᱦᱤᱛ ᱵᱷᱳᱴ ᱫᱚ ᱟᱛᱟᱝᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮ 11,000 ᱠᱟᱨᱳᱲ ᱴᱟᱠᱟ ᱠᱷᱚᱨᱪᱟ ᱛᱮ ᱛᱮᱭᱟᱨᱚᱜ ᱵᱟᱨᱭᱟ ᱡᱟᱹᱛᱤᱭᱟᱹᱨᱤ ᱢᱚᱦᱟᱥᱚᱲᱚᱠ ᱯᱟᱱᱛᱷᱟᱭ ᱩᱰᱷᱟᱹᱣ ᱥᱟᱹᱜᱩᱱ ᱟᱠᱟᱫᱼᱟ᱾ ᱱᱚᱣᱟ ᱯᱟᱱᱛᱷᱟ ᱠᱚ ᱢᱩᱫᱽᱨᱮ ᱦᱮᱱᱟᱜᱼᱟ ᱫᱟᱨᱚᱠᱟ ᱮᱠᱥᱯᱨᱮᱥ ᱳᱭᱮ ᱨᱮᱭᱟᱜ ᱫᱤᱞᱞᱤ ᱵᱟᱠᱷᱨᱟ ᱟᱨ ᱫᱚᱥᱟᱨ ᱠᱷᱮᱯ ᱢᱩᱫᱽᱨᱮ ᱦᱮᱱᱟᱜᱼᱟ ᱱᱟᱜᱟᱨ ᱥᱚᱲᱚᱠ ᱵᱟᱲᱦᱟᱣ ᱯᱟᱱᱛᱷᱟ᱾ ᱢᱟᱱᱚᱛᱟᱱ ᱢᱳᱫᱤ ᱫᱚ ᱢᱩᱱᱰᱠᱟ ᱠᱷᱚᱱ ᱵᱟᱠᱠᱟᱨᱣᱟᱞᱟ ᱦᱟᱹᱵᱤᱡ ᱨᱳᱰ ᱥᱳ ᱨᱮᱦᱚᱸ ᱥᱮᱞᱮᱫ ᱞᱮᱱᱟ᱾ ᱢᱟᱨᱟᱝ ᱢᱚᱱᱛᱨᱤ ᱫᱚ ᱟᱡᱟᱜ ᱵᱷᱟᱥᱚᱱ ᱨᱮ ᱵᱷᱳᱠᱟᱞ ᱯᱷᱚᱨ ᱞᱳᱠᱟᱞ ᱪᱮᱛᱟᱱ ᱦᱚᱸ ᱡᱳᱨ ᱮ ᱮᱢ ᱟᱠᱟᱫᱼᱟ᱾ ᱞᱳᱠᱥᱚᱵᱷᱟ ᱨᱮᱱ ᱵᱤᱨᱳᱫᱷᱤ ᱫᱚᱞ ᱞᱤᱰᱟᱨ ᱟᱨ ᱠᱚᱝᱜᱨᱮᱥ ᱱᱮᱛᱟ ᱨᱟᱦᱩᱞ ᱜᱟᱱᱫᱷᱤ ᱛᱮᱦᱮᱧ ᱵᱤᱦᱟᱨ ᱯᱚᱱᱚᱛ ᱥᱟᱥᱟᱨᱟᱢ ᱠᱷᱚᱱ ᱵᱷᱳᱴᱟᱫᱷᱤᱠᱟᱨ ᱡᱟᱛᱨᱟᱭ ᱥᱟᱨ ᱥᱟᱹᱜᱩᱱ ᱟᱠᱟᱫᱼᱟ᱾ ᱨᱟᱥᱴᱨᱤᱭᱚ ᱡᱚᱱᱚᱛᱟ ᱫᱚᱞ ᱱᱮᱛᱟ ᱛᱮᱡᱚᱥᱣᱤ ᱯᱨᱚᱥᱟᱫᱽ ᱡᱟᱫᱚᱵ ᱥᱟᱶᱛᱮ ᱵᱤᱨᱳᱫᱷᱤ ᱤᱱᱰᱤ ᱡᱳᱴ ᱨᱮᱱ ᱞᱤᱰᱟᱨ ᱠᱚᱦᱚᱸ ᱱᱚᱣᱟ ᱠᱟᱹᱢᱤ ᱦᱚᱨᱟ ᱨᱮᱠᱚ ᱥᱮᱞᱮᱫ ᱟᱠᱟᱱᱟ᱾ ᱢᱮᱱ ᱛᱚᱨᱟ ᱞᱮᱠ ᱠᱟᱱᱟ, ᱵᱤᱦᱟᱨ ᱯᱚᱱᱚᱛ ᱨᱮᱭᱟᱜ 25 ᱜᱚᱴᱟᱝ ᱡᱮᱞᱟ ᱡᱟᱠᱟᱛ ᱨᱮ ᱫᱟᱨᱟᱠᱟᱱ 16 ᱢᱟᱦᱟ ᱫᱷᱩᱨᱤᱭᱟᱹ ᱱᱚᱣᱟ ᱵᱷᱳᱴᱟᱫᱷᱤᱠᱟᱨ ᱛᱟᱲᱟᱢ ᱥᱮ ᱡᱟᱛᱨᱟ ᱫᱚ ᱪᱟᱹᱞᱩ ᱛᱟᱦᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱣᱟ ᱟᱜᱚᱥᱴ ᱪᱟᱸᱫᱚ ᱫᱟᱨᱟᱠᱟᱱ 31 ᱢᱟᱹᱦᱤᱛ ᱟᱠᱟᱥᱵᱟᱱᱤ ᱨᱮ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱱᱣᱟ ᱠᱚ ᱥᱟᱶ ᱮ ᱦᱟᱹᱴᱤᱧ ᱡᱚᱝᱟ᱾ ᱵᱮᱲᱟ 11 ᱴᱟᱲᱟᱝ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱟᱨ ᱟᱠᱟᱥᱵᱟᱱᱤ ᱨᱮᱭᱟᱜ News on AIR website, mobile app, ᱢᱟᱨᱟᱝ ᱢᱚᱱᱛᱨᱤᱭᱟᱜ ᱫᱚᱯᱛᱚᱨ, ᱛᱚᱛᱛᱷᱚ ᱟᱨ ᱩᱯᱟᱹᱪᱷᱟᱹᱱ ᱢᱚᱱᱛᱨᱚᱠᱟᱜ ᱣᱮᱵᱥᱟᱭᱤᱴ ᱥᱟᱶᱛᱮ ᱤᱭᱩᱴᱤᱭᱩᱵᱽ ᱪᱮᱱᱮᱞ ᱨᱮᱦᱚᱸ ᱱᱚᱣᱟ ᱫᱚ ᱩᱪᱷᱟᱹᱱᱚᱜᱼᱟ᱾ ᱦᱤᱱᱫᱤ ᱛᱮ ᱱᱚᱣᱟ ᱟᱠᱷᱲᱟ ᱩᱪᱷᱟᱹᱱ ᱛᱟᱭᱚᱢ ᱜᱮ ᱮᱞᱮᱠᱟᱨᱤ ᱯᱟᱹᱨᱥᱤ ᱠᱚ ᱢᱩᱫᱽᱨᱮ ᱥᱟᱱᱛᱟᱲᱤ ᱯᱟᱹᱨᱥᱤ ᱛᱮᱦᱚᱸ ᱱᱚᱣᱟ ᱨᱮᱭᱟᱜ ᱛᱚᱨᱡᱚᱢᱟ ᱫᱚ ᱟᱸᱡᱚᱢᱚᱜᱼᱟ᱾ ᱵᱷᱳᱴᱟᱨ ᱞᱤᱥᱴ ᱛᱮᱭᱟᱨ ᱨᱮ ᱥᱟᱱᱟᱢ ᱞᱮᱠᱟᱱ ᱱᱮᱭᱟᱢ ᱵᱤᱫᱷᱤ ᱢᱟᱱᱟᱣ ᱵᱟᱛᱟᱣ ᱦᱩᱭᱩᱜ ᱠᱟᱱᱟ ᱢᱮᱱᱛᱮ ᱵᱷᱟᱨᱚᱛ ᱨᱮᱱ ᱵᱟᱪᱷᱚᱱ ᱠᱚᱢᱤᱥᱚᱱ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱨᱟᱡᱽᱟᱹᱨᱤ ᱫᱚᱞ ᱠᱚᱦᱚᱸ ᱵᱷᱳᱴᱟᱨ ᱞᱤᱥᱴ ᱛᱮᱭᱟᱨ ᱚᱠᱛᱮ ᱡᱷᱚᱛᱚᱢ ᱛᱷᱚᱠ ᱨᱮᱜᱮ ᱥᱮᱞᱮᱫ ᱠᱚ ᱛᱟᱦᱮᱱᱟ ᱢᱮᱱᱛᱮ ᱵᱟᱪᱷᱚᱱ ᱠᱚᱢᱤᱥᱚᱱ ᱮ ᱢᱮᱱ ᱟᱠᱟᱫᱼᱟ᱾ ᱛᱤᱱᱤᱱ ᱜᱟᱱ ᱨᱟᱡᱽᱟᱹᱨᱤ ᱫᱚᱞ ᱟᱨ ᱛᱤᱱᱤᱱ ᱜᱟᱱ ᱢᱟᱱᱣᱟ ᱡᱮᱞᱮᱠᱟ ᱞᱟᱦᱟ ᱨᱮᱭᱟᱜ ᱵᱟᱪᱷᱱᱟᱣ ᱨᱮ ᱵᱷᱳᱴᱟᱨ ᱞᱤᱥᱴ ᱨᱮ ᱵᱷᱩᱞ ᱵᱟᱵᱚᱫ ᱛᱮᱠᱚ ᱞᱟᱹᱞᱤᱥ ᱟᱠᱟᱫᱼᱟ, ᱠᱚᱢᱤᱥᱚᱱ ᱫᱚ ᱚᱱᱟ ᱱᱤᱭᱟᱹ ᱟᱹᱰᱤ ᱟᱸᱴ ᱮ ᱥᱚᱜ ᱥᱮᱴᱮᱡ ᱟᱠᱟᱫᱼᱟ᱾ ᱡᱷᱚᱛᱚᱢ ᱨᱟᱡᱽᱟᱹᱨᱤ ᱫᱚᱞ ᱜᱮ ᱟᱠᱚ ᱴᱷᱮᱱ ᱫᱚ ᱥᱚᱢᱟᱱ ᱢᱮᱱᱛᱮ ᱦᱚᱸ ᱥᱤᱨᱟᱹ ᱵᱟᱪᱷᱚᱱ ᱠᱚᱢᱤᱥᱚᱱᱟᱨ ᱜᱮᱭᱟᱱᱮᱥ ᱠᱩᱢᱟᱨ ᱛᱮᱦᱮᱧ ᱱᱟᱣᱟ ᱫᱤᱞᱞᱤ ᱨᱮ ᱠᱷᱚᱵᱚᱨᱤᱭᱟᱹ ᱠᱚ ᱴᱷᱮᱱ ᱮ ᱢᱮᱱ ᱟᱠᱟᱫᱼᱟ᱾ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱡᱷᱟᱲᱜᱨᱟᱢ ᱡᱮᱞᱟ ᱪᱟᱸᱜᱟ ᱨᱮᱭᱟᱜ 3 ᱥᱮᱨᱢᱟ ᱯᱩᱨᱟᱹᱣ ᱦᱮᱞᱢᱮᱞ ᱦᱚᱞᱟ ᱡᱷᱟᱲᱜᱨᱟᱢ ᱨᱮᱱᱟᱜ ᱰᱤᱮᱢ ᱦᱚᱞ ᱨᱮ ᱦᱩᱭ ᱥᱟᱹᱛ ᱮᱱᱟ᱾ ᱡᱮᱞᱟ ᱯᱟᱨᱥᱮᱛ ᱢᱟᱱ ᱵᱳᱭᱫᱚᱱᱟᱛᱷ ᱦᱟᱸᱥᱫᱟ ᱟᱨ ᱪᱮᱭᱟᱨᱯᱟᱨᱥᱚᱱ ᱢᱟᱱ ᱢᱚᱱᱳᱡᱽ ᱠᱩᱢᱟᱨ ᱢᱟᱱᱰᱤ ᱪᱤᱨ ᱦᱤᱯᱤᱲ ᱛᱟᱭᱚᱢ ᱵᱚᱸᱜᱟ ᱛᱟᱞᱟ ᱟᱠᱟᱱ ᱦᱩᱞᱜᱟᱹᱨᱤᱭᱟᱹ ᱠᱚᱣᱟᱜ ᱢᱩᱴᱷᱟᱹᱱ ᱨᱮ ᱵᱟᱦᱟ ᱛᱷᱩᱯᱱᱟᱹ ᱟᱞᱟᱭ ᱠᱟᱛᱮ ᱢᱟᱹᱱ ᱠᱚ ᱥᱚᱫᱚᱨ ᱠᱮᱫᱼᱟ᱾ ᱚᱱᱟ ᱛᱟᱭᱚᱢ ᱥᱚᱵᱷᱟ ᱨᱮᱭᱟᱜ ᱠᱟᱹᱢᱤ ᱦᱚᱨᱟ ᱮᱦᱚᱵ ᱞᱮᱱᱟ᱾ ᱥᱚᱵᱷᱟ ᱨᱮ ᱢᱟᱨᱟᱝ ᱯᱮᱲᱟ ᱢᱟᱱ ᱢᱤᱛᱚᱱ ᱴᱩᱰᱩ, ᱯᱟᱨᱥᱮᱛ, ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ, ᱢᱟᱹᱱᱟᱱ ᱯᱮᱲᱟ ᱢᱟᱱ ᱛᱚᱯᱚᱱ ᱥᱤᱝ ᱥᱚᱨᱫᱟᱨ, ᱢᱟᱱ ᱱᱤᱛᱭᱚᱞᱟᱞ ᱥᱤᱝ, ᱰᱟᱠᱛᱟᱨ ᱯᱩᱞᱤᱱ ᱵᱤᱦᱟᱨᱤ ᱵᱟᱥᱠᱮ, ᱰᱟᱠᱛᱟᱨ ᱢᱳᱣᱥᱩᱢᱤ ᱢᱩᱨᱢᱩ ᱮᱢᱟᱱ ᱟᱹᱰᱤ ᱜᱚᱱᱚᱝᱟᱱ ᱠᱟᱛᱷᱟ ᱟᱠᱚᱣᱟᱜ ᱞᱮᱠᱪᱟᱨ ᱨᱮᱠᱚ ᱞᱟᱹᱭ ᱥᱚᱫᱚᱨ ᱠᱮᱫᱼᱟ᱾ ᱱᱚᱣᱟ ᱦᱮᱞᱢᱮᱞ ᱨᱮᱜᱮ ᱱᱟᱣᱟ ᱠᱟᱹᱢᱤᱭᱟᱹ ᱠᱩᱢᱩᱴ ᱦᱚᱸ ᱛᱮᱭᱟᱨ ᱮᱱᱟ᱾ ᱥᱚᱵᱷᱟᱯᱚᱛᱤ ᱞᱮᱠᱟᱛᱮ ᱢᱟᱱ ᱵᱳᱭᱫᱚᱱᱟᱛᱷ ᱦᱟᱸᱥᱫᱟ, ᱥᱩᱛᱨᱮᱛ ᱞᱮᱠᱟᱛᱮ ᱢᱟᱱ ᱨᱚᱛᱚᱱ ᱠᱩᱢᱟᱨ ᱦᱟᱸᱥᱫᱟ ᱟᱨ ᱠᱟᱹᱣᱰᱤ ᱜᱚᱰᱮᱛ ᱞᱮᱠᱟᱛᱮ ᱢᱟᱱ ᱵᱤᱫᱷᱟᱱ ᱪᱚᱱᱫᱨᱚ ᱦᱮᱢᱵᱨᱚᱢ ᱛᱮᱠᱚ ᱠᱚ ᱵᱟᱪᱷᱟᱣ ᱠᱮᱫ ᱠᱚᱣᱟ᱾ ᱱᱚᱣᱟ ᱥᱟᱶ ᱛᱮᱜᱮ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱡᱷᱟᱲᱜᱨᱟᱢ ᱡᱩᱵᱚ ᱠᱚᱢᱤᱴᱤ ᱦᱚᱸ ᱛᱮᱭᱟᱨ ᱮᱱᱟ᱾ ᱚᱱᱟᱨᱮ ᱯᱟᱨᱥᱮᱛ ᱞᱮᱠᱟᱛᱮ ᱢᱟᱱ ᱫᱩᱨᱡᱳᱫᱷᱚᱱ ᱦᱟᱸᱥᱫᱟ, ᱥᱩᱛᱨᱮᱛ ᱞᱮᱠᱟᱛᱮ ᱢᱟᱱ ᱱᱚᱭᱚᱱ ᱴᱩᱰᱩ ᱟᱨ ᱠᱟᱹᱣᱰᱤ ᱜᱚᱰᱮᱛ ᱞᱮᱠᱟᱛᱮ ᱢᱟᱱ ᱥᱩᱨᱮᱱᱫᱨᱚᱱᱟᱛᱷ ᱦᱟᱸᱥᱫᱟ ᱫᱟᱭᱤᱠ ᱮ ᱜᱚᱜ ᱠᱮᱫᱼᱟ᱾ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱡᱷᱟᱲᱜᱨᱟᱢ ᱡᱮᱞᱟ ᱪᱟᱸᱜᱟ ᱨᱮᱱ ᱥᱚᱵᱷᱟᱯᱚᱛᱤ ᱢᱟᱱ ᱵᱳᱭᱫᱚᱱᱟᱛᱷ ᱦᱟᱸᱥᱫᱟ ᱱᱚᱣᱟᱭ ᱵᱟᱰᱟᱭ ᱦᱚᱪᱚ ᱟᱠᱟᱫ ᱞᱮᱭᱟ᱾ ᱢᱳᱦᱚᱱ ᱵᱟᱜᱟᱱ ᱥᱩᱯᱟᱨ ᱡᱟᱭᱟᱱᱴ ᱟᱨ ᱤᱥᱴ ᱵᱮᱝᱜᱚᱞ 134 ᱟᱱᱟᱜ ᱰᱩᱨᱟᱱᱰ ᱠᱟᱯ ᱯᱷᱩᱴᱵᱚᱞ ᱨᱮᱭᱟᱜ ᱠᱣᱟᱴᱟᱨ ᱯᱷᱟᱭᱱᱟᱞ ᱨᱮ ᱛᱮᱦᱮᱧ ᱠᱤᱱ ᱥᱟᱢᱟᱝ ᱫᱟᱯᱨᱟᱢᱚᱜᱼᱟ᱾ ᱥᱚᱞᱴ ᱞᱮᱠ ᱨᱮᱭᱟᱜ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱥᱤᱸᱜᱟᱹᱲ 7 ᱴᱟᱲᱟᱝ ᱠᱷᱚᱱ ᱠᱷᱮᱞᱚᱸᱰ ᱫᱚ ᱮᱦᱚᱵᱚᱜᱼᱟ᱾ ᱠᱳᱪᱵᱤᱦᱟᱨ ᱨᱮᱱ ᱛᱨᱤᱱᱚᱢᱩᱞ ᱡᱩᱵᱚ ᱱᱮᱛᱟ ᱚᱢᱚᱨ ᱨᱟᱭ ᱠᱷᱩᱱ ᱜᱷᱚᱴᱚᱱᱟ ᱥᱟᱶ ᱡᱚᱯᱚᱲ ᱛᱟᱦᱮᱱ ᱞᱟᱹᱞᱤᱥ ᱛᱮ ᱯᱩᱞᱤᱥ ᱫᱚ ᱢᱤᱫ ᱡᱚᱱᱟ ᱠᱚ ᱮᱨᱮᱥᱴ ᱟᱠᱟᱫᱮᱭᱟ᱾ ᱮᱱᱟᱝ ᱥᱤᱢᱨᱟ ᱚᱠᱛᱚ ᱚᱥᱚᱢ ᱵᱟᱝᱞᱟ ᱥᱤᱢᱟ ᱱᱟᱠᱷᱟ ᱠᱷᱚᱱ ᱵᱤᱱᱚᱭ ᱨᱟᱭ ᱧᱩᱛᱩᱢᱟᱱ ᱩᱱᱤ ᱠᱟᱭᱫᱷᱤ ᱫᱚ ᱯᱩᱞᱤᱥ ᱠᱚ ᱯᱟᱠᱲᱟᱣ ᱟᱠᱟᱫᱮᱭᱟ᱾ ᱩᱱᱤ ᱴᱷᱮᱱ ᱠᱷᱚᱱ ᱚᱱᱟ ᱠᱷᱩᱱ ᱜᱷᱚᱴᱚᱱᱟ ᱨᱮ ᱵᱮᱵᱚᱦᱟᱨ ᱞᱮᱱ ᱢᱤᱫᱴᱟᱝ ᱦᱟᱹᱛᱭᱟᱹᱨ ᱟᱨ ᱯᱩᱱ ᱨᱟᱣᱩᱱᱰ ᱜᱩᱞᱤ ᱦᱚᱸᱠᱚ ᱡᱚᱵᱚᱛ ᱟᱠᱟᱫᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱧᱟᱯᱟᱢ ᱨᱚᱯᱚᱲ ᱦᱤᱸᱥ ᱨᱮ ᱥᱟᱶᱛᱟ ᱥᱩᱥᱟᱹᱨᱤᱭᱟᱹ ᱢᱚᱫᱚᱱ ᱢᱳᱦᱚᱱ ᱵᱟᱥᱠᱮ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱧᱟᱯᱟᱢ ᱨᱚᱯᱚᱲ ᱦᱤᱸᱥ᱾ ᱧᱟᱯᱟᱢ ᱨᱚᱯᱚᱲ ᱦᱤᱸᱥ ᱨᱮ ᱛᱮᱦᱮᱧ ᱫᱚ ᱥᱟᱱᱛᱟᱲᱤ ᱟᱠᱷᱲᱟ ᱨᱮᱵᱚᱱ ᱧᱟᱢ ᱟᱠᱟᱫᱮᱭᱟ, ᱱᱮᱣᱛᱟ ᱟᱠᱟᱫᱮᱭᱟ ᱢᱟᱱᱚᱛᱟᱱ ᱢᱚᱫᱚᱱ ᱢᱳᱦᱚᱱ ᱵᱟᱥᱠᱮ ᱜᱚᱢᱠᱮ᱾ ᱢᱚᱫᱚᱱ ᱢᱳᱦᱚᱱ ᱵᱟᱥᱠᱮ ᱜᱚᱢᱠᱮ ᱫᱚ ᱯᱚᱪᱷᱤᱢ ᱵᱟᱝᱞᱟ ᱯᱚᱱᱚᱛ ᱥᱮᱢᱞᱮᱫ, ᱢᱮᱱᱢᱟ ᱟᱹᱫᱤᱵᱟᱹᱥᱤ ᱥᱟᱶᱛᱟ ᱥᱮᱪᱮᱫ ᱟᱨ ᱞᱟᱠᱪᱟᱨ ᱥᱮᱢᱞᱮᱫ ᱨᱮᱱ ᱯᱚᱪᱷᱤᱢ ᱵᱟᱝᱞᱟ ᱯᱚᱱᱚᱛ ᱨᱮᱱ ᱯᱟᱨᱥᱮᱛ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱩᱱᱤ ᱴᱷᱮᱱ ᱠᱷᱚᱱ ᱟᱭᱟᱜ ᱠᱟᱹᱢᱤ ᱠᱚᱨᱮᱱᱟᱜ ᱠᱟᱛᱷᱟ, ᱥᱟᱶᱛᱟ ᱵᱟᱵᱚᱫ ᱫᱤᱥ ᱦᱩᱫᱤᱥ ᱨᱮᱱᱟᱜ ᱠᱟᱛᱷᱟ ᱟᱨ ᱟᱭᱟᱜ ᱡᱤᱭᱚᱱ ᱨᱮᱱᱟᱜ ᱠᱟᱛᱷᱟ, ᱱᱤᱭᱟᱹ ᱠᱚᱜᱮ ᱵᱚᱱ ᱵᱟᱲᱟᱭ ᱡᱚᱝᱟ᱾ ᱢᱟ ᱵᱟᱥᱠᱮ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱱᱤᱛᱚᱜ ᱱᱤᱭᱟᱹ 2025, 2025 ᱥᱟᱹᱦᱤᱛ ᱨᱮ ᱫᱩᱲᱩᱵ ᱠᱟᱛᱮ ᱱᱤᱭᱟᱹ ᱜᱟᱞᱢᱟᱨᱟᱣ ᱦᱩᱭᱩᱜ ᱠᱟᱱᱟ᱾ ᱱᱤᱛᱚᱜᱟᱜ ᱚᱠᱛᱚ ᱨᱮ ᱟᱢ ᱫᱚ ᱯᱚᱱᱚᱛ ᱟᱥᱮᱠᱟ ᱨᱮᱱ ᱯᱟᱨᱥᱮᱛ ᱞᱮᱠᱟᱛᱮᱢ ᱠᱟᱹᱢᱤᱭᱮᱫᱼᱟ᱾ ᱤᱱᱟᱹ ᱵᱮᱜᱚᱨ ᱟᱨ ᱚᱠᱟ ᱚᱠᱟ ᱜᱚᱱᱚᱴᱷᱚᱱ ᱠᱚ ᱥᱟᱞᱟᱜ ᱡᱚᱯᱲᱟᱣ ᱢᱮᱱᱟᱜ ᱟᱠᱟᱫ ᱢᱮᱭᱟ? ᱟᱪᱪᱷᱟ, ᱤᱧ ᱫᱚ ᱱᱤᱛᱚᱜ ᱫᱚ ᱥᱩᱫᱷᱩ ᱥᱮᱢᱞᱮᱫ ᱥᱟᱝ ᱜᱮ ᱢᱤᱱᱟᱹᱧᱟ᱾ ᱚᱱᱟ ᱥᱟᱶ ᱡᱮ ᱚᱞ ᱤᱱᱰᱤᱭᱟ ᱥᱟᱱᱛᱟᱞ ᱥᱮᱢᱞᱮᱫ, ᱱᱤᱭᱟᱹ 2022 ᱥᱟᱞ ᱠᱷᱚᱱ ᱚᱱᱟ ᱨᱮ ᱡᱚᱯᱲᱟᱣ ᱮᱱᱟᱹᱧ, ᱮᱵᱚᱝ ᱪᱟᱞᱟᱣᱮᱱ ᱥᱮᱨᱢᱟ 24 ᱥᱟᱞ ᱠᱷᱚᱱ ᱜᱮ ᱚᱸᱰᱮ ᱫᱚ ᱯᱟᱨᱥᱮᱛ ᱞᱮᱠᱟᱛᱤᱧ ᱵᱟᱦᱟᱞ ᱮᱱᱟ᱾ ᱟᱪᱪᱷᱟ᱾ ᱰᱟᱠᱛᱟᱨ ᱵᱤᱫᱩᱵᱷᱩᱥᱚᱱ ᱚᱱᱟ ᱫᱚᱭ ᱜᱚᱜ ᱞᱮᱫ ᱛᱟᱦᱮᱸ ᱠᱟᱱ ᱯᱨᱮᱥᱤᱰᱮᱱᱴ ᱞᱮᱠᱟᱛᱮ᱾ ᱩᱱᱤ ᱜᱚᱡ ᱛᱟᱭᱚᱢ ᱱᱤᱛᱟᱹᱭ ᱵᱟᱹᱵᱩ ᱠᱤᱪᱷᱩ ᱫᱤᱱ ᱛᱟᱦᱮᱸ ᱠᱟᱱᱟᱭ᱾ ᱱᱤᱛᱭᱟᱱᱚᱱᱫᱚ ᱦᱮᱢᱵᱨᱚᱢ᱾ ᱱᱤᱛᱭᱟᱱᱚᱱᱫᱚ, ᱦᱮᱸ, ᱱᱤᱛᱟᱹᱭ ᱵᱟᱹᱵᱩ, ᱜᱚᱢᱠᱮ᱾ ᱱᱤᱛᱭᱟᱱᱚᱱᱫᱚ ᱦᱮᱢᱵᱨᱚᱢ ᱜᱚᱢᱠᱮ ᱛᱟᱦᱮᱸ ᱠᱟᱱᱟᱭ᱾ ᱟᱫᱚ ᱚᱱᱟ ᱛᱟᱭᱚᱢ ᱱᱤᱛᱟᱹᱭ ᱵᱟᱹᱵᱩ ᱦᱚᱸ ᱜᱩᱨᱮᱱ ᱛᱟᱭᱚᱢ ᱟᱫᱚ ᱚᱯᱷᱤᱥᱤᱭᱟᱞᱤ ᱟᱫᱚ ᱤᱧ ᱯᱟᱨᱥᱮᱛ ᱠᱚ ᱜᱚᱴᱟ ᱠᱤᱫᱤᱧᱟ᱾ ᱚᱱᱟ ᱥᱟᱶᱛᱮ ᱱᱤᱛᱚᱜ 2021 ᱥᱟᱞ ᱨᱮᱱᱟᱜ ᱡᱟᱦᱟᱸ 10ᱮᱭ ᱡᱟᱱᱩᱣᱟᱨᱤ ᱨᱮ ᱟᱵᱚ ᱢᱤᱫᱴᱟᱝ ᱥᱟᱹᱨᱤ ᱫᱷᱚᱨᱚᱢ ᱠᱳᱰ ᱠᱚᱢᱤᱴᱤ ᱢᱤᱫᱴᱟᱝ 18ᱴᱤ ᱥᱚᱝᱜᱚᱴᱷᱚᱱ ᱟᱛᱮ ᱛᱮᱭᱟᱨ ᱦᱩᱭ ᱮᱱᱟ᱾ ᱚᱱᱟ ᱛᱮᱭᱟᱨ ᱨᱮ ᱡᱚᱭᱮᱱᱴ ᱠᱚᱱᱵᱷᱮᱱᱟᱨ ᱤᱧ ᱦᱚᱸᱠᱚ ᱫᱚᱦᱚ ᱟᱠᱟᱫᱤᱧᱟ᱾ ᱱᱤᱛᱚᱜ ᱫᱚ ᱥᱟᱹᱨᱤ ᱫᱷᱚᱨᱚᱢ ᱠᱳᱰ ᱠᱚᱢᱤᱴᱤ ᱨᱮ ᱡᱚᱭᱮᱱᱴ ᱠᱚᱱᱵᱷᱮᱱᱟᱨ ᱦᱚᱸ ᱢᱮᱱᱟᱜ ᱟᱠᱟᱫ᱾ ᱦᱮᱸ, ᱦᱳᱭ, ᱦᱳᱭ᱾ ᱟᱫᱚ ᱱᱚᱜᱼᱚᱭ ᱡᱮ ᱱᱩᱱᱟᱹᱜ ᱜᱟᱱ ᱜᱚᱱᱚᱴᱷᱚᱱ ᱥᱟᱞᱟᱜ ᱮᱢ ᱠᱟᱹᱢᱤ ᱠᱟᱱᱟ, ᱡᱟᱹᱥᱛᱤ ᱠᱟᱭ ᱩᱯᱨᱩᱢ ᱫᱚ ᱟᱢᱟᱜ ᱟᱥᱮᱠᱟ ᱥᱟᱞᱟᱜ ᱡᱚᱯᱲᱟᱣ ᱛᱟᱞᱟ ᱛᱮᱜᱮ ᱦᱩᱭ ᱟᱠᱟᱱᱟ᱾ ᱡᱟᱹᱥᱛᱤ ᱠᱟᱭ ᱦᱚᱲ ᱠᱚ ᱵᱟᱲᱟᱭ ᱟᱠᱟᱫ ᱢᱮᱭᱟ ᱟᱥᱮᱠᱟ ᱥᱟᱞᱟᱜ ᱟᱢᱟᱜ ᱡᱚᱯᱲᱟᱣ ᱛᱟᱞᱟᱛᱮ, ᱟᱢᱟᱜ ᱠᱟᱹᱢᱤ ᱛᱟᱞᱟᱛᱮ᱾ ᱟᱫᱚ ᱱᱤᱛᱚᱜ ᱵᱟᱲᱟᱭ ᱥᱟᱱᱟᱧ ᱠᱟᱱᱟ ᱡᱮ ᱮᱥᱮᱠᱟ ᱥᱟᱞᱟᱜ ᱟᱢᱟᱜ ᱡᱚᱯᱲᱟᱣ ᱫᱚ ᱛᱤᱱᱟᱹᱜ ᱫᱤᱱ ᱨᱮᱱᱟᱜ, ᱪᱮᱫ ᱞᱮᱠᱟᱨᱮ ᱮᱦᱚᱵ ᱞᱮᱱᱟ? ᱯᱨᱚᱛᱷᱚᱢ ᱡᱚᱠᱷᱚᱱ ᱪᱟᱹᱠᱨᱤᱧ ᱵᱚᱞᱚᱭᱮᱱᱟ, ᱢᱮᱫᱤᱱᱯᱩᱨ ᱨᱤᱧ ᱡᱚᱭᱮᱱ ᱠᱮᱫᱟ 77 ᱥᱟᱞ, 16 ᱢᱮ 1977 ᱥᱟᱞ᱾ ᱟᱪᱪᱷᱟ᱾ ᱢᱮᱫᱤᱱᱤᱯᱩᱨ ᱨᱤᱧ ᱡᱚᱭᱮᱱ ᱠᱮᱫ ᱠᱷᱟᱱ, ᱟᱫᱚ ᱚᱸᱰᱮ ᱱᱟᱜ ᱠᱷᱟᱱ ᱢᱩᱨᱢᱩᱰᱟᱨᱟ ᱨᱮ ᱢᱮᱥ ᱨᱤᱧ ᱛᱟᱦᱮᱱ ᱛᱟᱦᱮᱸ ᱠᱟᱱᱟ᱾ ᱟᱫᱚ ᱩᱱᱫᱚ ᱵᱟᱯᱞᱟ ᱦᱚᱸ ᱵᱟᱝ ᱦᱩᱭ ᱠᱟᱱᱟ, ᱢᱮᱥ ᱨᱤᱧ ᱛᱟᱦᱮᱱ ᱛᱟᱦᱮᱸ ᱠᱷᱟᱱ, ᱢᱮᱥ ᱨᱮ 18-20 ᱡᱚᱱ ᱥᱟᱱᱛᱟᱲ ᱠᱚᱲᱟ ᱠᱚᱠᱚ ᱛᱟᱦᱮᱱᱟ᱾ ᱟᱪᱪᱷᱟ, ᱩᱱ ᱫᱚᱢ ᱠᱟᱹᱢᱤ ᱠᱟᱱ ᱛᱟᱦᱮᱱᱟ? ᱦᱮᱸ, ᱩᱱ ᱫᱚ ᱪᱟᱹᱠᱨᱤᱧ ᱵᱚᱞᱚᱭᱮᱱᱟ ᱚᱸᱰᱮ᱾ ᱚᱠᱟ ᱰᱤᱯᱟᱨᱴᱢᱮᱱᱴ ᱨᱮ? ᱚᱱᱟ ᱫᱚ General Insurance Corporation of India᱾ General Insurance ᱫᱚ ᱯᱩᱱᱭᱟ ᱠᱳᱢᱯᱟᱱᱤ ᱢᱤᱫ ᱠᱟᱛᱮ, ᱡᱟᱦᱟᱸ ᱟᱱᱰᱟᱨᱴᱮᱠᱤᱝ ᱠᱳᱢᱯᱟᱱᱤ ᱠᱟᱱᱟ ᱠᱚ, ᱚᱱᱟ ᱫᱚ ᱡᱮᱱᱟᱨᱮᱞ ᱤᱱᱥᱩᱨᱮᱱᱥ ᱠᱚ ᱞᱟᱹᱭᱟ᱾ ᱚᱱᱟ ᱨᱮᱱᱟᱜ ᱚᱯᱷᱤᱥ ᱫᱚ ᱧᱩᱛᱩᱢ ᱦᱩᱭᱩᱜ ᱠᱟᱱᱟ ᱤᱭᱩᱱᱟᱭᱴᱮᱰ ᱤᱱᱰᱤᱭᱟ ᱤᱱᱥᱩᱨᱮᱱᱥ ᱠᱳᱢᱯᱟᱱᱤ᱾ ᱟᱪᱪᱷᱟ᱾ ᱚᱱᱟ ᱨᱮ ᱟᱱᱰᱟᱨᱴᱮᱠᱤᱝ ᱠᱟᱱᱟ᱾ ᱢᱮᱫᱽᱱᱤᱯᱩᱨ ᱨᱮᱢ ᱡᱚᱭᱮᱱ ᱠᱮᱫᱟ? ᱥᱟᱠᱷᱟ ᱨᱤᱧ ᱡᱚᱭᱮᱱ ᱠᱮᱫᱟ᱾ ᱡᱚᱭᱮᱱ ᱯᱚᱨᱮ ᱟᱫᱚ ᱤᱧ ᱫᱚ ᱨᱟᱢᱜᱚᱲ ᱛᱤᱧ ᱫᱤᱥᱚᱢ ᱫᱚ ᱦᱩᱭᱩᱜ ᱠᱟᱱᱟ ᱨᱟᱢᱜᱚᱲ ᱠᱟᱹᱞᱤᱭᱟᱹᱥᱩᱲᱤ᱾ ᱟᱫᱚ ᱚᱱᱟ ᱥᱩᱨ ᱨᱤᱱᱤᱡ ᱜᱮ ᱵᱟᱵᱩᱨᱟᱢ ᱦᱟᱸᱥᱫᱟ, ᱠᱳᱞᱠᱟᱛᱟ ᱦᱮᱰ ᱚᱯᱷᱤᱥ ᱨᱮ ᱩᱱᱤ ᱫᱚ ᱱᱟᱜ ᱠᱷᱟᱱ ᱠᱳᱱᱳ ᱥᱚᱢᱚᱭ ᱥᱮᱠᱨᱮᱴᱟᱨᱤ ᱛᱟᱦᱮᱸ ᱠᱟᱱᱟ, ᱯᱨᱮᱥᱤᱰᱮᱱᱴ ᱦᱚᱸ ᱛᱟᱦᱮᱸ ᱠᱟᱱᱟ ᱦᱮᱰ ᱚᱯᱷᱤᱥ ᱨᱮ᱾ ᱩᱱᱤ ᱥᱟᱶ ᱧᱟᱯᱟᱢ ᱦᱩᱭ ᱵᱟᱲᱟᱜᱼᱟ ᱨᱟᱢᱜᱚᱲ ᱨᱮ᱾ ᱦᱮᱸ, ᱩᱯᱨᱩᱢ ᱦᱩᱭᱮᱱᱟ ᱡᱮ ᱟᱢ ᱫᱚ ᱚᱠᱟᱨᱮᱢ ᱪᱮᱫ ᱮᱢ ᱪᱤᱠᱟᱹᱭᱟ᱾ ᱟᱫᱚ ᱩᱱᱤ ᱥᱟᱶ ᱠᱟᱛᱷᱟ ᱵᱟᱨᱛᱟ ᱠᱟᱛᱮ ᱤᱧ ᱵᱩᱡᱽ ᱠᱤᱫᱤᱧᱟ ᱤᱱᱴᱟᱨᱮᱥᱴ, ᱢᱟᱱᱮ ᱚᱞᱪᱤᱠᱤ ᱨᱮᱱᱟᱜ ᱤᱱᱴᱟᱨᱮᱥᱴ ᱦᱮᱱᱟᱜ ᱛᱟᱢᱟ᱾ ᱟᱨ ᱟᱢ ᱠᱷᱳᱡᱽ ᱠᱷᱚᱵᱚᱨᱮᱢ ᱦᱟᱛᱟᱣ᱾ ᱟᱫᱚ ᱚᱱᱟ ᱫᱤᱥᱟᱹ ᱠᱟᱛᱮ ᱵᱤᱫᱩᱵᱷᱩᱥᱚᱱ ᱰᱟᱠᱛᱟᱨ ᱥᱟᱶ ᱮ ᱡᱳᱜᱟᱡᱳᱜᱽ ᱠᱮᱜᱼᱟ᱾ ᱟᱫᱚ ᱵᱤᱫᱩᱵᱷᱩᱥᱚᱱ ᱰᱟᱠᱛᱟᱨ ᱫᱚ ᱩᱱᱫᱚ ᱥᱩᱫᱷᱩ ᱡᱮᱞᱟ ᱠᱚᱢᱤᱴᱤ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱ ᱠᱷᱟᱱ ᱫᱚ ᱩᱱᱤ ᱵᱤᱫᱩᱵᱷᱩᱥᱚᱱ ᱵᱟᱹᱵᱩ ᱜᱮ ᱢᱮᱫᱤᱱᱯᱩᱨ ᱨᱮᱱᱟᱜ ᱛᱤᱱᱟᱹᱜ ᱥᱟᱠᱷᱟ ᱦᱮᱱᱟᱜ ᱡᱷᱚᱛᱚᱭ ᱫᱮᱠᱷᱵᱷᱟᱞᱟ᱾ ᱮᱴᱟᱜ ᱠᱚᱨᱮ ᱫᱚ ᱢᱤᱫ ᱵᱟᱨ ᱡᱮᱞᱟ ᱠᱚᱢᱤᱴᱤ ᱡᱷᱤᱡ ᱟᱠᱟᱱᱟ, ᱢᱮᱱᱠᱷᱟᱱ ᱱᱚᱣᱟ ᱫᱚ ᱵᱟᱝ ᱡᱷᱤᱡ ᱟᱠᱟᱱᱟ᱾ ᱟᱫᱚ ᱩᱱᱤ ᱤᱧ ᱥᱟᱶ ᱡᱳᱜᱟᱡᱳᱜᱽ ᱠᱟᱛᱮ, ᱦᱮᱸ, ᱚᱸᱰᱮ ᱢᱩᱨᱢᱩᱰᱟ ᱨᱤᱱᱤᱡ ᱢᱤᱫᱴᱟᱝ ᱡᱟᱦᱟᱸ ᱥᱤᱱᱤᱭᱟᱨ ᱦᱚᱲ ᱥᱚᱱᱟᱛᱚᱱ ᱢᱩᱨᱢᱩᱭ ᱛᱟᱦᱮᱸ ᱠᱟᱱᱟ, ᱩᱱᱤ ᱟᱹᱰᱤ ᱡᱳᱨᱮ ᱠᱩᱥᱤᱭᱟᱹᱧᱟ᱾ ᱟᱫᱚ ᱛᱟᱦᱚᱞᱮ ᱢᱤᱫᱴᱟᱝ ᱚᱯᱷᱤᱥ ᱵᱚᱱ ᱡᱷᱤᱡᱟ, ᱵᱟᱹᱵᱩᱨᱟᱢ ᱵᱟᱹᱵᱩ ᱦᱮᱸ ᱠᱟᱫᱟ, ᱰᱟᱠᱛᱟᱨ ᱵᱟᱹᱵᱩ ᱞᱟᱹᱭ ᱠᱟᱛᱮ ᱟᱹᱰᱤ ᱡᱳᱨᱮ ᱠᱩᱥᱤᱭᱮᱱ ᱛᱮ, ᱪᱚᱞᱚ ᱛᱟᱦᱚᱞᱮ ᱦᱤᱡᱩᱜ ᱠᱟᱱ ᱦᱟᱯᱛᱟ ᱜᱮᱵᱚᱱ ᱫᱩᱯᱲᱩᱵᱼᱟ ᱟᱨ ᱱᱩᱭ ᱵᱚᱱ ᱥᱮᱠᱨᱮᱴᱟᱨᱤᱭᱟ᱾ ᱦᱚᱸ, ᱚᱱᱠᱟ ᱠᱟᱛᱮ ᱚᱸᱰᱮ ᱡᱮᱞᱟ ᱠᱚᱢᱤᱴᱤ ᱡᱷᱤᱡ ᱠᱟᱛᱮ ᱡᱮᱞᱟ ᱥᱮᱠᱨᱮᱴᱟᱨᱤᱧ ᱛᱟᱦᱮᱸᱱᱟ 1980 ᱥᱟᱞ ᱨᱮᱱᱟᱜ ᱡᱩᱱ ᱪᱟᱸᱫᱚ᱾ ᱟᱪᱪᱷᱟ, ᱮᱛᱚᱦᱚᱵ ᱥᱮᱫ ᱪᱮᱫ ᱞᱮᱠᱟ ᱱᱚᱣᱟ ᱠᱚᱫᱚ, ᱱᱤᱭᱟᱹ ᱦᱩᱫᱟᱹ ᱨᱮᱫᱚ ᱵᱟᱪᱷᱱᱟᱣ ᱠᱚ ᱦᱩᱭᱩᱜ ᱠᱟᱱ ᱛᱟᱦᱮᱸᱱ ᱥᱮ ᱟᱯᱮ ᱠᱚ ᱜᱟᱞᱢᱟᱨᱟᱣ ᱠᱟᱛᱮ ᱯᱮ ᱜᱟᱞᱢᱟᱨᱟᱣ ᱠᱟᱛᱮ ᱜᱮ ᱜᱚᱴᱟ ᱦᱩᱭᱩᱜ ᱠᱟᱱᱟ᱾ ᱜᱟᱞᱢᱟᱨᱟᱣ ᱠᱟᱛᱮ ᱜᱚᱴᱟ ᱦᱩᱭᱩᱜ ᱠᱟᱱᱟ᱾ ᱚᱸᱰᱮ ᱡᱮᱞᱟ ᱨᱮ ᱛᱤᱱᱟᱹᱜ ᱥᱮᱨᱢᱟᱢ ᱠᱟᱹᱢᱤ ᱠᱮᱫᱼᱟ? ᱚᱸᱰᱮ 85 ᱰᱤᱥᱮᱢᱵᱚᱨ ᱯᱨᱚᱢᱳᱥᱚᱱ ᱤᱧ ᱧᱟᱢ ᱠᱮᱫᱼᱟ᱾ ᱟᱪᱪᱷᱟ᱾ ᱧᱟᱢ ᱠᱟᱛᱮ ᱥᱚᱸᱜᱮ ᱛᱮᱫᱚ ᱵᱟᱠᱚ ᱠᱩᱞ ᱠᱟᱱᱟ ᱛᱚ, 2 ᱪᱟᱸᱫᱚ 3 ᱪᱟᱸᱫᱚ, 86 ᱨᱮᱱᱟᱜ ᱯᱷᱮᱵᱽᱨᱩᱣᱟᱨᱤ ᱢᱟᱨᱪ ᱚᱸᱰᱮ ᱫᱚᱧ ᱟᱲᱟᱜ ᱠᱮᱫᱟ᱾ ᱟᱫᱚ ᱦᱩᱫᱟᱹ ᱨᱮᱫᱚᱧ ᱛᱟᱦᱮᱸ ᱦᱟᱛᱟᱲ ᱮᱱᱟ ᱠᱚᱭᱮᱠ ᱢᱟᱥ, ᱟᱫᱚ ᱛᱟᱭᱚᱢ ᱛᱤᱧ ᱦᱮᱵᱡᱟᱣᱟᱫ ᱠᱚᱣᱟ᱾ ᱢᱳᱴ ᱠᱚᱛᱷᱟ 5 ᱥᱮᱨᱢᱟ ᱤᱧ ᱢᱮᱫᱤᱱᱯᱩᱨ ᱡᱮᱞᱟ ᱨᱮ ᱡᱟᱧ ᱠᱟᱹᱢᱤ ᱦᱚᱴᱚ ᱟᱠᱟᱫᱼᱟ, ᱮᱠᱷᱚᱱᱳ ᱨᱮᱠᱚᱨᱰ ᱢᱮᱱᱟᱜᱼᱟ, 102ᱴᱤ ᱵᱨᱟᱧᱪ ᱢᱮᱱᱟᱜᱼᱟ᱾ ᱦᱮᱸ, ᱵᱤᱵᱷᱤᱱᱱᱚ ᱡᱟᱭᱜᱟ, ᱢᱟᱱᱮ ᱩᱛᱛᱚᱨ ᱠᱷᱚᱱ ᱫᱚᱠᱠᱷᱤᱱ, ᱯᱚᱥᱪᱤᱢ, ᱡᱷᱚᱛᱚ ᱡᱟᱭᱜᱟᱧ ᱦᱤᱨᱤ ᱟᱠᱟᱫᱟ ᱪᱷᱩᱴᱤ ᱪᱷᱟᱴᱟ ᱫᱤᱱ ᱨᱮ᱾ ᱦᱮᱸ, ᱟᱫᱚ ᱚᱱᱠᱟ ᱠᱟᱛᱮ ᱢᱮᱫᱤᱱᱯᱩᱨ ᱡᱮᱞᱟ ᱨᱮᱱᱟᱜ ᱫᱚ ᱱᱟᱜᱟᱢ ᱫᱚ ᱟᱹᱰᱤ ᱢᱟᱨᱟᱝ᱾ ᱵᱤᱫᱩᱵᱷᱩᱥᱚᱱ ᱵᱟᱹᱵᱩ ᱯᱨᱮᱥᱤᱰᱮᱱᱴ, ᱥᱚᱱᱟᱛᱚᱱ ᱢᱩᱨᱢᱩ, ᱩᱱᱤ ᱫᱚ ᱢᱩᱨᱢᱩᱰᱟ ᱨᱮᱜᱮ ᱛᱟᱦᱮᱱᱟ, ᱟᱹᱰᱤ ᱥᱤᱱᱤᱭᱟᱨ ᱦᱚᱲ, ᱮᱠᱥ ᱥᱟᱨᱵᱷᱤᱥᱢᱮᱱ᱾ ᱦᱮᱸ, ᱟᱫᱚ ᱩᱱᱤ ᱵᱷᱟᱭᱤᱥ ᱯᱨᱮᱥᱤᱰᱮᱱᱴ ᱟᱨ ᱤᱧ ᱰᱤᱥᱴᱨᱤᱠᱴ ᱥᱮᱠᱨᱮᱴᱟᱨᱤ᱾ ᱚᱱᱠᱟ ᱠᱟᱛᱮ ᱢᱮᱫᱤᱱᱯᱩᱨ ᱡᱮᱞᱟ ᱮᱥᱮᱠᱟ ᱫᱚ ᱩᱱ ᱠᱷᱚᱱᱟᱜ ᱜᱮ ᱠᱮᱴᱮᱡᱼᱟ ᱟᱨ ᱛᱟᱦᱮᱸ ᱠᱟᱱ ᱜᱮᱭᱟ᱾ 1980 ᱥᱟᱞ ᱨᱮ ᱟᱢ ᱫᱚ ᱢᱤᱫ ᱡᱩᱣᱟᱹᱱ ᱮᱥᱮᱠᱟ ᱨᱮᱢ ᱠᱟᱹᱢᱤ ᱠᱟᱱᱟ, ᱟᱨ ᱱᱤᱭᱟᱹ ᱜᱚᱱᱚᱴᱷᱚᱱ ᱨᱮᱱᱟᱜ ᱠᱟᱛᱷᱟ ᱞᱟᱹᱭ ᱞᱮᱠᱷᱟᱱ ᱜᱮ ᱜᱩᱨᱩ ᱜᱚᱢᱠᱮᱭᱟᱜ ᱠᱟᱛᱷᱟ ᱫᱤᱥᱟᱹᱜᱼᱟ᱾ ᱟᱨ ᱡᱟᱦᱟᱸ ᱛᱤᱥ ᱟᱢᱟᱜ ᱜᱩᱨᱩ ᱜᱚᱢᱠᱮ ᱥᱟᱞᱟᱜ ᱧᱟᱯᱟᱢ ᱨᱚᱯᱚᱲ ᱚᱱᱠᱟ ᱫᱟᱣ ᱦᱩᱭ ᱞᱮᱱ ᱛᱟᱢᱟ? ᱟᱫᱚ ᱩᱱᱤ ᱥᱟᱶ ᱧᱟᱯᱟᱢ ᱫᱟᱣ ᱫᱚ ᱵᱟᱝ, ᱚᱱᱠᱟ ᱫᱚᱧ ᱧᱟᱢ ᱟᱠᱟᱫᱼᱟ᱾ ᱛᱚᱵᱮ ᱢᱤᱫ ᱫᱷᱟᱣ ᱚᱱᱮ ᱢᱚᱱᱮ ᱦᱩᱭᱩᱜ ᱠᱟᱱᱟ 79 ᱥᱮ ᱢᱤᱫᱴᱟᱝ ᱚᱱᱮ ᱢᱤᱥᱚᱱ ᱨᱮ ᱦᱮᱡ ᱞᱮᱱᱟᱭ, ᱯᱨᱚᱪᱩᱨ ᱦᱚᱲ᱾ ᱚᱠᱟᱨᱮ? ᱡᱷᱟᱲᱜᱨᱟᱢ ᱢᱤᱥᱚᱱ ᱨᱮ᱾ ᱟᱪᱪᱷᱟ᱾ ᱚᱸᱰᱮ ᱦᱮᱡ ᱞᱮᱱ ᱛᱟᱦᱮᱸ ᱠᱟᱱᱮ᱾ ᱟᱫᱚ ᱱᱩᱱᱟᱹᱜ ᱡᱷᱟᱹᱞ ᱨᱮ ᱟᱞᱮ ᱞᱮ ᱪᱟᱞᱟᱣ ᱞᱮᱱᱟ ᱯᱟᱹᱴᱷᱩᱣᱟᱹ ᱠᱚ ᱥᱟᱭᱠᱮᱞ ᱟᱛᱮᱫ, ᱪᱮᱫ ᱦᱚᱸ ᱵᱟᱞᱮ ᱟᱸᱡᱚᱢ ᱛᱤᱭᱳᱜ ᱫᱟᱲᱮᱭᱟᱜ ᱠᱟᱱᱟ ᱵᱷᱟᱜᱮ ᱠᱟᱹᱡ᱾ ᱟᱹᱰᱤ ᱡᱷᱟᱹᱞ ᱨᱮ ᱪᱷᱚᱵᱤ ᱞᱮ ᱧᱮᱞ ᱧᱟᱢᱮ ᱠᱟᱱᱟ, ᱢᱤᱫᱴᱟᱝ ᱯᱩᱨᱩᱫᱷᱩᱞ ᱦᱚᱲᱮ ᱫᱩᱲᱩᱵ ᱟᱠᱟᱱᱟ᱾ ᱦᱮᱸ, ᱟᱫᱚ ᱪᱮᱫ ᱦᱚᱸ ᱵᱟᱞᱮ ᱵᱩᱡᱽ ᱫᱟᱲᱮᱭᱟᱜ ᱠᱟᱱᱟ᱾ ᱢᱤᱫ ᱜᱷᱟᱹᱲᱤᱡ ᱛᱟᱦᱮᱸ ᱠᱟᱛᱮ ᱞᱮ ᱨᱩᱣᱟᱹᱲ ᱦᱮᱡ ᱮᱱᱟ᱾ ᱟᱨ 77 ᱥᱟᱞ ᱨᱮ ᱜᱩᱨᱩ ᱜᱚᱢᱠᱮ ᱵᱤᱫᱽᱫᱟᱹᱜᱟᱲ ᱨᱮ ᱦᱮᱡ ᱟᱭ᱾ ᱠᱤᱱᱛᱩ ᱩᱱᱟᱹᱜ ᱛᱚ ᱟᱞᱮᱭᱟᱜ ᱛᱚ ᱦᱩᱫᱤᱥ ᱫᱚ ᱵᱟᱝ ᱠᱟᱱᱟ ᱛᱚ᱾ ᱩᱱᱟᱹᱜ ᱫᱚ ᱟᱞᱮ ᱢᱮᱪᱤᱭᱳᱨ ᱟᱞᱮ᱾ ᱫᱚᱢᱮ ᱩᱥᱛᱟᱹᱭ ᱦᱚᱲ ᱵᱮᱥᱤ ᱥᱩᱨ ᱵᱟᱞᱮ ᱥᱮᱴᱮᱨ ᱫᱟᱲᱮᱭᱟᱜ ᱠᱟᱱᱟ᱾ ᱦᱮᱡ ᱫᱚᱭ ᱦᱮᱡ ᱮᱱᱟ ᱩᱱᱤᱭᱟᱜ ᱢᱤᱴᱤᱝ ᱨᱮᱫᱚ, ᱠᱤᱱᱛᱩ ᱟᱞᱮ ᱫᱚ ᱩᱱᱤᱭᱟᱜ ᱨᱚᱲ ᱵᱟᱞᱮ ᱟᱸᱡᱚᱢ᱾ ᱠᱤᱱᱛᱩ ᱛᱟᱭᱚᱢ ᱫᱟᱨᱟᱢ ᱨᱮ ᱩᱱᱤᱭᱟᱜ ᱚᱞ ᱠᱚᱞᱮ ᱧᱟᱢ ᱟᱠᱟᱫᱼᱟ, ᱡᱟᱦᱟᱸ ᱚᱱᱟ ᱚᱞ ᱛᱮ ᱱᱤᱡᱮ ᱦᱚᱸ ᱠᱟᱹᱴᱤᱡ ᱮᱢ ᱩᱫᱽᱜᱟᱹᱣ ᱵᱟᱲᱟᱜ ᱠᱟᱱᱟ᱾ ᱟᱪᱪᱷᱟ, ᱟᱫᱚ ᱟᱯᱮ ᱡᱚᱠᱷᱚᱱ ᱱᱚᱣᱟ ᱠᱟᱹᱢᱤ ᱠᱚᱯᱮ ᱮᱦᱚᱵ ᱠᱮᱫ ᱫᱚ, ᱩᱱᱫᱚ ᱟᱥᱚᱞ ᱡᱚᱥ ᱫᱚ ᱪᱮᱫ ᱛᱟᱦᱮᱸ ᱠᱟᱱ ᱛᱟᱯᱮᱭᱟ? ᱯᱨᱚᱛᱷᱚᱢ ᱡᱚᱥ ᱫᱚ ᱦᱩᱭᱩᱜ ᱠᱟᱱᱟ ᱚᱞᱪᱤᱠᱤ ᱯᱟᱥᱱᱟᱣ᱾ ᱢᱟᱱᱮ ᱦᱚᱲ ᱠᱚ ᱠᱟᱹᱴᱤᱡ ᱞᱟᱹᱭ ᱟᱠᱚ ᱦᱩᱭᱩᱜᱼᱟ, ᱟᱵᱚᱣᱟᱜ ᱯᱟᱹᱨᱥᱤ ᱱᱚᱣᱟ ᱪᱤᱠᱤ ᱛᱮ ᱚᱞᱚᱜᱚᱜᱼᱟ᱾ ᱟᱨ ᱢᱤᱫ ᱫᱤᱱ ᱦᱤᱞᱳᱜ ᱱᱚᱣᱟ ᱛᱮᱜᱮ ᱵᱚᱱ ᱦᱟᱨᱟ ᱵᱩᱨᱩᱜᱼᱟ᱾ ᱡᱮᱢᱚᱱ ᱯᱨᱚᱛᱷᱚᱢ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱟᱹᱰᱤ ᱥᱚᱡᱷᱮ ᱠᱟᱛᱷᱟ᱾ ᱜᱟᱹᱦᱤᱨ ᱵᱷᱤᱛᱨᱤ ᱨᱮ ᱢᱮᱱᱟᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱟᱫᱚ ᱦᱚᱸᱜᱼᱚ ᱱᱚᱝᱠᱟ ᱠᱟᱛᱮ ᱤᱧ ᱫᱚ ᱯᱨᱚᱛᱷᱚᱢ ᱫᱚ ᱚᱞᱪᱤᱠᱤᱧ ᱥᱮᱬᱟ ᱟᱠᱟᱫᱟ ᱠᱚᱞᱮᱡᱽ ᱨᱮᱜᱮ᱾ ᱟᱪᱪᱷᱟ᱾ ᱚᱸᱰᱮ ᱠᱷᱚᱱᱟᱜ ᱜᱮ ᱚᱞᱪᱤᱠᱤ ᱥᱮᱬᱟ ᱠᱟᱛᱮ ᱜᱮ 74 ᱥᱟᱞ ᱨᱮ ᱯᱚᱨᱤᱠᱠᱷᱟ ᱮᱢ ᱠᱟᱛᱮ ᱦᱮᱡ ᱮᱱᱟ, ᱛᱟᱨᱯᱚᱨ ᱵᱤᱱᱤᱰ ᱤᱧ ᱫᱩᱲᱩᱵ ᱮᱱᱟ᱾ ᱦᱮᱸ, ᱟᱫᱚ ᱢᱟᱥᱴᱟᱨ ᱠᱚᱫᱚ ᱛᱮᱢᱚᱱ ᱫᱚ ᱵᱟᱹᱧ ᱠᱷᱚᱡ ᱟᱠᱟᱫ ᱠᱚᱣᱟ ᱱᱟᱝ᱾ ᱠᱚᱞᱮᱡᱽ ᱨᱮᱱ ᱠᱚᱲᱟ ᱠᱚᱜᱮ, ᱢᱟᱱᱮ, ᱩᱱᱠᱩ ᱫᱚ ᱢᱟᱥᱴᱟᱨ ᱞᱮᱠᱟ᱾ ᱦᱮᱸ, ᱟᱫᱚ ᱚᱱᱮ ᱩᱱ ᱠᱷᱚᱱᱟᱜ ᱜᱮ ᱪᱮᱫ ᱱᱤᱭᱟᱹ ᱪᱤᱠᱤ ᱪᱮᱢᱮᱫ ᱨᱮᱱᱟᱜ ᱡᱟᱦᱟᱸ ᱠᱟᱹᱢᱤ ᱦᱚᱨᱟ, ᱤᱱᱟᱹ ᱠᱚᱫᱚ ᱪᱟᱹᱞᱩ ᱟᱠᱟᱱ ᱛᱟᱦᱮᱱᱟ? ᱦᱮᱸ, ᱟᱪᱪᱷᱟ᱾ ᱟᱫᱚ 74 ᱥᱟᱞ ᱨᱮ ᱡᱚᱠᱷᱚᱱ ᱯᱚᱨᱤᱠᱠᱷᱟ ᱠᱚᱞᱮ ᱮᱢ ᱠᱮᱫᱟ, ᱟᱹᱰᱤ ᱥᱮᱬᱟ ᱥᱮᱬᱟ ᱢᱟᱥᱴᱟᱨ ᱠᱚ ᱥᱟᱝ, ᱫᱟᱠᱷᱤᱱ ᱢᱩᱨᱢᱩ, ᱡᱷᱟᱲᱜᱨᱟᱢ ᱨᱤᱱᱤᱡ, ᱦᱮᱸ, ᱟᱹᱰᱤ ᱥᱤᱱᱤᱭᱟᱨ ᱢᱟᱥᱴᱟᱨ ᱦᱮᱱᱟᱭ ᱜᱮᱭᱟ, ᱩᱱᱤ ᱢᱤᱫ ᱛᱮᱞᱮ ᱫᱩᱲᱩᱵ ᱟᱠᱟᱱᱟ᱾ ᱰᱤᱵᱷᱤᱥᱚᱱ ᱠᱚ ᱤᱭᱟᱹ ᱛᱟᱦᱮᱸ ᱠᱟᱱᱟ, ᱥᱴᱮᱴ ᱞᱮᱵᱮᱞ, ᱩᱱᱤ ᱯᱷᱟᱥᱴ ᱰᱤᱵᱷᱤᱥᱚᱱ, ᱟᱹᱞᱤᱧᱟᱜ 1 ᱱᱟᱢᱵᱟᱨ ᱦᱟᱱᱛᱮ ᱱᱟᱛᱮᱜ ᱠᱟᱱᱟ᱾ ᱟᱫᱚ ᱩᱱᱤ ᱢᱟᱥᱴᱟᱨ ᱦᱚᱛᱮᱡ ᱛᱮ ᱩᱱᱤ ᱫᱚ ᱯᱷᱟᱥᱴ ᱠᱮᱫᱮᱭᱟ ᱠᱚ ᱟᱨ ᱤᱧ ᱫᱚ ᱥᱮᱠᱮᱱᱰ ᱯᱚᱡᱤᱥᱚᱱ ᱥᱴᱮᱴ ᱞᱮᱵᱮᱞ᱾ ᱟᱨ ᱱᱤᱭᱟᱹ ᱫᱚ ᱮᱥᱮᱠᱟ ᱦᱚᱛᱮᱡ ᱛᱮᱜᱮ ᱦᱩᱭᱩᱜ ᱛᱟᱦᱮᱸᱫ? ᱦᱮᱸ, ᱮᱥᱮᱠᱟ ᱦᱚᱛᱮᱡ ᱛᱮ᱾ ᱩᱱ ᱫᱚ ᱦᱟᱸᱠᱟᱱ ᱯᱚᱨᱤᱠᱠᱷᱟ ᱫᱚ ᱦᱩᱭᱩᱜ ᱠᱟᱱᱟ ᱚᱞ ᱤᱛᱩᱱ ᱵᱤᱱᱤᱰ᱾ ᱟᱪᱪᱷᱟ᱾ ᱥᱩᱫᱷᱩ ᱨᱤᱰᱤᱝ ᱮᱱᱰ ᱨᱟᱭᱴᱤᱝ᱾ ᱱᱚᱣᱟ ᱢᱟᱲᱟᱝ ᱛᱮᱫᱚ ᱦᱟᱭᱟᱨ ᱞᱳᱭᱟᱨ ᱚᱱᱠᱟ ᱛᱟᱦᱮᱸ ᱠᱟᱱᱟ᱾ ᱟᱨ ᱱᱤᱛᱚᱜ ᱟᱞᱮ ᱱᱚᱜᱼᱚᱭ ᱛᱚ 5-7 ᱵᱚᱪᱷᱚᱨ ᱢᱟᱲᱟᱝ ᱠᱷᱚᱱᱟᱜ ᱟᱞᱮ ᱫᱚ ᱱᱚᱰᱮ ᱠᱟᱹᱴᱤᱡ ᱞᱮ ᱟᱨᱦᱚᱸ ᱞᱮ ᱰᱮᱵᱷᱞᱚᱯ ᱟᱠᱟᱫᱟ ᱵᱷᱟᱥᱟᱛᱮᱫ ᱠᱚᱫᱚ, ᱡᱮ ᱥᱟᱨᱴᱤᱯᱷᱤᱠᱮᱴ ᱠᱚ, ᱰᱤᱯᱞᱳᱢᱟ ᱠᱳᱨᱥ, ᱟᱨ ᱠᱤᱪᱷᱩ ᱢᱟᱨᱠ ᱠᱚᱦᱚᱸ ᱵᱟᱹᱲᱛᱤ ᱢᱮᱱᱟᱜᱼᱟ᱾ ᱟᱪᱪᱷᱟ, ᱚᱱᱮ ᱩᱱ ᱚᱠᱛᱚ ᱡᱟᱦᱟᱸ ᱛᱤᱱᱟᱹᱜ ᱦᱚᱲ ᱪᱤᱠᱤ ᱪᱮᱫᱚᱜ ᱞᱟᱹᱜᱤᱫ ᱛᱮᱠᱚ ᱩᱢᱡᱷᱟᱹᱣ ᱞᱮᱱᱟ, ᱦᱮᱸ᱾ ᱢᱤᱫᱴᱮᱱ ᱱᱚᱝᱠᱟᱱᱟᱜ ᱵᱮᱥᱚᱨᱠᱟᱨᱤ ᱜᱚᱱᱚᱴᱷᱚᱱ ᱦᱚᱛᱮᱡ ᱛᱮ ᱩᱱᱟᱹᱜ ᱟᱭᱢᱟ ᱪᱤᱠᱤ ᱪᱮᱢᱮᱫ ᱟᱥᱲᱟ ᱠᱚ ᱠᱷᱩᱞᱟᱹᱣ ᱞᱮᱱᱟ, ᱡᱷᱤᱡ ᱞᱮᱱᱟ, ᱩᱱ ᱥᱚᱢᱚᱭ ᱦᱚᱲ ᱠᱚ ᱢᱩᱫᱽᱨᱮ ᱱᱚᱣᱟ ᱨᱮᱱᱟᱜ ᱨᱟᱹᱥᱠᱟᱹ ᱪᱮᱫ ᱞᱮᱠᱟ ᱛᱟᱦᱮᱸ ᱠᱟᱱᱟ ᱟᱨ ᱱᱤᱛᱚᱜ ᱪᱮᱫ ᱞᱮᱠᱟ ᱧᱮᱞᱚᱜᱚᱜ ᱠᱟᱱᱟ? ᱩᱱ ᱦᱚᱸ ᱤᱧ ᱧᱮᱞ ᱟᱠᱟᱫᱟᱹᱧ ᱛᱚ, ᱪᱤᱠᱤ ᱫᱚ ᱫᱚᱢᱮ ᱠᱚ ᱥᱮᱬᱟᱭᱮᱫ ᱛᱟᱦᱮᱸ ᱠᱟᱱ᱾ ᱟᱨ ᱱᱤᱛᱚᱜ ᱦᱚᱸ ᱡᱮ ᱠᱚᱢ ᱟᱠᱟᱱᱟ ᱠᱚ ᱚᱱᱠᱟ ᱫᱚ ᱵᱟᱝ, ᱟᱯᱟᱱ ᱟᱹᱯᱤᱱ ᱱᱤᱛᱚᱜ ᱫᱚ᱾ ᱩᱱ ᱫᱚ ᱡᱟᱦᱟᱸ ᱥᱮᱪᱮᱫ ᱟᱠᱷᱲᱟ ᱨᱮ ᱪᱟᱞᱟᱣ ᱠᱟᱛᱮ ᱠᱚ ᱥᱮᱬᱟᱭᱮᱫᱟ, ᱠᱟᱹᱴᱤᱡ ᱠᱚ ᱞᱟᱹᱭ ᱟᱵᱚᱱᱟ, ᱨᱚᱱᱚᱲ ᱵᱟᱵᱚᱱ ᱵᱟᱰᱟᱭᱟ, ᱦᱮᱸ, ᱟᱨ ᱜᱟᱭᱟᱱ ᱠᱚ ᱵᱟᱵᱚᱱ ᱤᱭᱟᱹ ᱫᱟᱲᱮᱭᱟᱜ ᱠᱟᱱᱟ, ᱪᱚᱞᱚ ᱦᱚᱸ ᱚᱱᱠᱟ ᱠᱟᱱᱟ᱾ ᱩᱱ ᱦᱚᱸᱠᱚ ᱯᱟᱲᱦᱟᱣ ᱟᱠᱟᱱᱟ᱾ ᱩᱱ ᱤᱧ ᱚᱠᱛᱚ ᱨᱮ ᱯᱨᱚᱛᱛᱮᱠ ᱵᱚᱪᱷᱚᱨ ᱵᱤᱱᱤᱰ ᱞᱮ ᱠᱚᱱᱴᱟᱠᱴᱟ ᱛᱚ, ᱧᱮᱞ ᱟᱠᱟᱱᱟ᱾ ᱚᱱᱟᱨᱮ 4000, 5000 ᱯᱚᱨᱡᱚᱱᱛᱚᱧ ᱧᱮᱞ ᱟᱠᱟᱫ ᱠᱚᱣᱟ᱾ ᱱᱤᱛᱚᱜ ᱫᱚ ᱠᱟᱹᱴᱤᱡ ᱠᱚ ᱠᱚᱢ ᱟᱠᱟᱱᱟ᱾ ᱦᱮᱸ, ᱱᱤᱛᱚᱜ ᱫᱚ ᱚᱱᱟ ᱤᱛᱩᱱ ᱟᱥᱲᱟ ᱠᱚᱦᱚᱸ ᱚᱱᱠᱟ ᱜᱮ ᱦᱩᱭ ᱟᱠᱟᱱᱟ᱾ ᱟᱫᱚ ᱱᱤᱛᱚᱜ ᱫᱚ ᱟᱯᱟᱱ ᱟᱹᱯᱤᱱ ᱦᱚᱸ ᱫᱚᱢᱮ ᱠᱚ ᱥᱮᱬᱟᱭᱮᱫᱟ, ᱠᱟᱨᱚᱱ ᱚᱸᱰᱮ ᱪᱟᱞᱟᱣ ᱠᱟᱛᱮ ᱱᱤᱛᱚᱜ ᱢᱤᱫᱴᱟᱝ ᱮᱠᱡᱟᱢᱤᱱᱮᱥᱚᱱ ᱯᱷᱤᱡᱽ ᱞᱟᱜᱟᱜ ᱠᱟᱱᱟ, ᱮᱰᱢᱤᱥᱚᱱ ᱯᱷᱤ ᱞᱟᱜᱟᱜ ᱠᱟᱱᱟ, ᱴᱤᱭᱩᱥᱤᱱ ᱯᱷᱤ ᱞᱟᱜᱟᱜ ᱠᱟᱱᱟ, ᱚᱱᱟ ᱠᱚ ᱮᱵᱷᱚᱭᱮᱰ ᱞᱟᱜᱟᱜ ᱫᱟ, ᱟᱯᱟᱱ ᱟᱹᱯᱤᱱ ᱦᱚᱸᱠᱚ ᱥᱮᱬᱟᱭᱮᱫᱟ᱾ ᱱᱤᱛᱚᱜ ᱡᱮ ᱮᱠᱫᱚᱢ ᱠᱚᱢ ᱠᱟᱱᱟ ᱚᱱᱟ ᱠᱟᱛᱷᱟ ᱫᱚ ᱵᱟᱝ, ᱛᱚᱵᱮ ᱱᱤᱛᱚᱜ ᱫᱚ ᱪᱮᱫ ᱞᱮᱠᱟᱜ ᱠᱟᱱᱟ, ᱩᱱ ᱫᱚ ᱮᱥᱮᱠᱟ ᱢᱤᱫᱴᱟᱝ ᱜᱮ ᱥᱚᱝᱜᱚᱴᱷᱚᱱ ᱛᱟᱦᱮᱸ ᱠᱟᱱᱟ᱾ ᱚᱱᱟ ᱯᱚᱨᱚᱵᱚᱨᱛᱤ ᱥᱚᱢᱚᱭ ᱫᱚ ᱵᱟᱹᱭ ᱵᱟᱹᱭ ᱛᱮ, ᱵᱤᱥᱮᱥ ᱠᱟᱭᱛᱮ ᱯᱟᱹᱨᱥᱤ ᱥᱮᱞᱮᱫ ᱛᱟᱭᱚᱢ, ᱟᱭᱢᱟ ᱥᱚᱝᱜᱚᱴᱷᱚᱱ ᱦᱩᱭ ᱟᱠᱟᱱᱟ, ᱟᱯᱟᱱ ᱟᱹᱯᱤᱱ ᱥᱚᱝᱜᱚᱴᱷᱚᱱ ᱠᱚ ᱪᱚᱨᱪᱟᱭᱮᱫᱟ᱾ ᱠᱤᱱᱛᱩ ᱟᱞᱮ ᱞᱮᱠᱟᱱ ᱵᱤᱱᱤᱰ ᱠᱚᱱᱰᱟᱠᱴ ᱠᱟᱛᱮ ᱥᱟᱨᱴᱤᱯᱷᱤᱠᱮᱴ ᱫᱚ ᱚᱱᱠᱟ ᱫᱚ ᱚᱠᱚᱭ ᱦᱚᱸ ᱵᱟᱠᱚ ᱮᱢ ᱫᱟᱲᱮᱭᱟᱜ ᱠᱟᱱᱟ᱾ ᱟᱪᱪᱷᱟ, ᱢᱮᱫᱽᱱᱤᱯᱩᱨ ᱨᱮ ᱟᱢᱟᱜ ᱠᱟᱹᱢᱤᱢ ᱮᱦᱚᱵ ᱠᱮᱫᱟ, ᱤᱱᱟᱹ ᱛᱟᱭᱚᱢ ᱚᱠᱟᱨᱮᱢ ᱦᱮᱡ ᱮᱱᱟ? ᱤᱧ ᱫᱚ 86 ᱥᱟᱞ ᱯᱷᱮᱵᱽᱨᱩᱣᱟᱨᱤ ᱨᱤᱧ ᱡᱚᱭᱮᱱ ᱠᱮᱜᱼᱟ ᱦᱟᱣᱲᱟ᱾ ᱢᱟᱱᱮ ᱦᱟᱣᱲᱟ ᱢᱤᱫᱴᱟᱝ ᱰᱤᱵᱷᱤᱥᱚᱱ ᱢᱮᱱᱟᱜᱼᱟ, ᱴᱷᱤᱠ ᱜᱚᱝᱜᱟ ᱵᱟᱝ ᱯᱟᱨᱚᱢ ᱦᱟᱣᱲᱟ ᱢᱚᱭᱫᱟᱱ ᱨᱮ ᱚᱯᱷᱤᱥ ᱢᱮᱱᱟᱜᱼᱟ, ᱟᱫᱚ ᱚᱸᱰᱮᱧ ᱡᱚᱭᱮᱱ ᱠᱮᱜᱼᱟ᱾ ᱚᱸᱰᱮ ᱫᱚ ᱢᱟᱱᱮ ᱚᱱᱟ ᱫᱚ ᱠᱞᱟᱨᱤᱠᱟᱞ ᱜᱮ, ᱥᱤᱱᱤᱭᱟᱨ ᱮᱥᱤᱥᱴᱮᱱᱴ, ᱢᱟᱱᱮ ᱮᱢᱱᱤ ᱛᱮ ᱡᱟᱦᱟᱸ ᱵᱚᱱ ᱞᱟᱹᱭᱟ ᱵᱚᱲᱚ ᱵᱟᱹᱵᱩ ᱩᱢᱩᱠ ᱵᱚᱱ ᱞᱟᱹᱭᱟ, ᱛᱚ ᱚᱱᱠᱟᱱᱟᱜ ᱦᱩᱫᱟᱹ ᱨᱮ ᱚᱸᱰᱮᱧ ᱡᱚᱭᱮᱱ ᱠᱮᱜᱼᱟ᱾ ᱚᱸᱰᱮᱧ ᱡᱚᱭᱮᱱ ᱠᱮᱫ ᱛᱮ ᱟᱫᱚ ᱫᱚᱯᱛᱚᱨ ᱠᱚᱨᱮ ᱠᱚ ᱮᱢᱟᱫᱤᱧᱟ ᱫᱚᱢᱮ ᱜᱮ᱾ ᱟᱫᱚ ᱤᱧ ᱫᱚ ᱯᱨᱚᱛᱷᱚᱢ ᱡᱚᱠᱷᱚᱱᱤᱧ ᱥᱤᱞᱮᱠᱥᱚᱱ ᱞᱮᱱᱟ, ᱢᱟᱱᱮ ᱮᱥᱤᱥᱴᱮᱱᱴ, ᱤᱧ ᱫᱚ ᱢᱤᱫᱴᱟᱝ ᱮᱠᱥᱴᱨᱟ ᱠᱳᱣᱟᱞᱤᱯᱷᱤᱠᱮᱥᱚᱱ ᱛᱟᱦᱮᱸ ᱠᱟᱱ ᱛᱤᱧᱟᱹ ᱠᱚᱞᱮᱡᱽ ᱨᱮ ᱛᱟᱦᱮᱱ ᱛᱩᱞᱩᱡ ᱛᱮ, ᱴᱟᱭᱤᱯ ᱤᱧ ᱥᱮᱬᱟ ᱟᱱ ᱛᱟᱦᱮᱸ ᱠᱟᱱᱟ᱾ ᱦᱚᱲ ᱜᱤᱫᱽᱨᱟᱹ ᱟᱹᱰᱤ ᱩᱥᱛᱟᱹᱨ, ᱢᱤᱫᱴᱟᱝ ᱦᱚᱲ ᱜᱤᱫᱽᱨᱟᱹᱭ ᱦᱟᱛᱟᱜᱼᱟᱭ, ᱯᱨᱟᱭ 6-8 ᱡᱚᱱ ᱠᱚ ᱛᱟᱦᱮᱸ ᱠᱟᱱᱟ᱾ ᱤᱱᱴᱟᱨᱵᱷᱤᱭᱩ, ᱳᱨᱟᱞ ᱮᱵᱚᱝ ᱨᱤᱴᱮᱱ ᱨᱮ ᱵᱷᱟᱜᱮ ᱠᱚ, ᱢᱟᱱᱮᱧ ᱯᱟᱥ ᱟᱠᱟᱜᱼᱟ᱾ ᱟᱫᱚ ᱮᱠᱥᱴᱨᱟ ᱟᱨᱚ ᱜᱤᱫᱽᱨᱟᱹ ᱵᱷᱟᱜᱮ ᱠᱚ ᱯᱟᱥ ᱟᱠᱟᱜᱼᱟ᱾ ᱟᱨ ᱵᱟᱨᱭᱟ ᱫᱤᱠᱩ ᱜᱤᱫᱽᱨᱟᱹ ᱠᱤᱱ ᱦᱟᱨᱟᱜᱼᱟ, ᱢᱟᱱᱮ ᱯᱮ ᱦᱚᱲ ᱞᱮ ᱦᱟᱛᱟᱜᱼᱟ, ᱚᱱᱟ ᱴᱷᱤᱠ ᱚᱱᱟ ᱚᱯᱷᱤᱥ ᱞᱟᱜᱟᱫ ᱜᱮ᱾ ᱦᱮᱸ, ᱟᱫᱚ ᱩᱱ ᱥᱚᱢᱚᱭ ᱚᱱᱟ ᱴᱟᱭᱤᱯ ᱨᱟᱭᱴᱤᱝ ᱥᱟᱨᱴᱤᱯᱷᱤᱠᱮᱴ ᱛᱟᱦᱮᱸ ᱠᱟᱱ ᱛᱤᱧ ᱛᱮ ᱤᱧ ᱫᱚᱠᱚ ᱯᱨᱮᱯᱷᱟᱨ ᱟᱹᱫᱤᱧᱟ᱾ ᱦᱮᱸ, ᱚᱱᱟᱛᱮ ᱠᱟᱛᱷᱟ, ᱵᱟᱝᱠᱷᱟᱱ ᱤᱧ ᱫᱚ ᱵᱟᱝ ᱦᱚᱸᱧ ᱦᱩᱭ ᱫᱟᱲᱮᱭᱟᱜᱼᱟ᱾ ᱟᱫᱚ ᱦᱟᱣᱲᱟ ᱨᱮ ᱤᱱᱟᱹ ᱰᱤᱯᱟᱨᱴᱢᱮᱱᱴ ᱨᱮᱜᱮᱢ ᱦᱮᱡ ᱮᱱᱟ? ᱦᱮᱸ, ᱟᱫᱚ ᱦᱳᱭ, ᱚᱱᱟ ᱦᱚᱛᱮᱡ ᱛᱮ ᱚᱸᱰᱮ ᱠᱚ ᱡᱚᱭᱮᱱ ᱦᱚᱪᱚ ᱠᱤᱫᱤᱧᱟ᱾ ᱟᱫᱚ ᱢᱮᱱᱠᱷᱟᱱ ᱴᱟᱭᱤᱯ ᱠᱟᱹᱢᱤ ᱫᱚ ᱵᱟᱝ, ᱤᱧ ᱫᱚ ᱮᱴᱟᱜ ᱮᱰᱢᱤᱱᱤᱥᱴᱨᱮᱥᱚᱱ ᱠᱟᱹᱢᱤ ᱠᱚ, ᱟᱫᱚ ᱤᱭᱟᱹᱧ ᱦᱮᱡ ᱮᱱᱟ ᱦᱟᱣᱲᱟ᱾ ᱦᱟᱣᱲᱟ ᱨᱮ ᱚᱸᱰᱮ ᱟᱹᱰᱤ ᱫᱤᱱ ᱜᱤᱧ ᱛᱟᱦᱮᱸᱭᱮᱱᱟ᱾ ᱟᱪᱪᱷᱟ᱾ ᱱᱮᱠᱥᱴ ᱯᱨᱚᱢᱳᱥᱚᱱ ᱤᱧ ᱧᱟᱢ ᱠᱮᱫᱟ 90 ᱥᱟᱞ, 91 ᱨᱤᱧ ᱡᱚᱭᱮᱱ ᱠᱮᱫᱟ᱾ ᱚᱱᱟ ᱫᱚ ᱚᱠᱟᱨᱮ? ᱚᱱᱟ ᱚᱯᱷᱤᱥ ᱠᱷᱚᱱ ᱯᱮ ᱦᱚᱲ ᱯᱨᱚᱢᱳᱥᱚᱱ ᱞᱮ ᱧᱟᱢ ᱟᱠᱟᱫᱼᱟ᱾ ᱯᱮ ᱦᱚᱲ, ᱞᱟᱥᱴ ᱵᱟᱨ ᱦᱚᱲ ᱠᱚ ᱮᱢ ᱟᱠᱟᱫ ᱠᱤᱱᱟ, ᱤᱧ ᱫᱚ ᱵᱟᱠᱚ ᱟᱲᱟᱜ ᱞᱤᱫᱤᱧᱟ᱾ ᱡᱟᱦᱟᱸᱭ ᱚᱸᱰᱮ ᱰᱤᱵᱷᱤᱥᱚᱱᱟᱞ ᱢᱮᱱᱮᱡᱟᱨ, ᱩᱱᱤ ᱞᱟᱹᱭᱫᱟ, ᱱᱩᱭᱤᱧ ᱟᱲᱟᱜ ᱞᱮᱠᱷᱟᱱ ᱱᱩᱭ ᱯᱟᱨᱥᱚᱱᱟᱞ ᱰᱤᱯᱟᱨᱴᱢᱮᱱᱴ ᱮ ᱧᱟᱢᱟ, ᱮᱠᱟᱣᱩᱱᱴᱥ ᱨᱮᱱᱟᱜ ᱯᱟᱨᱴ ᱯᱮᱢᱮᱱᱴ ᱡᱷᱚᱛᱚᱭ ᱧᱮᱞᱟ, ᱱᱩᱭ ᱡᱩᱫᱤᱧ ᱟᱲᱟᱜᱮᱭᱟ ᱛᱟᱦᱚᱞᱮ ᱦᱚᱲ ᱱᱤᱭᱟᱹ ᱢᱩᱦᱩᱨᱛᱮ ᱩᱱᱤ ᱵᱟᱭ ᱟᱲᱟᱜ ᱞᱤᱫᱤᱧᱟ᱾ ᱫᱚᱦᱚ ᱠᱟᱫᱤᱧᱟ, ᱯᱨᱚᱢᱳᱥᱚᱱ ᱚᱸᱰᱮ ᱜᱮ ᱡᱚᱭᱮᱱ ᱦᱚᱪᱚ ᱠᱤᱫᱤᱧᱟ᱾ ᱤᱱᱟᱹ ᱛᱟᱭᱚᱢ ᱠᱳᱞᱠᱟᱛᱟ ᱨᱮᱫᱚ ᱛᱤᱥᱮᱢ ᱦᱮᱡ ᱮᱱᱟ? ᱠᱳᱞᱠᱟᱛᱟ ᱨᱮᱫᱚᱧ ᱦᱮᱡ ᱮᱱᱟ 2000 ᱥᱟᱞ᱾ ᱟᱪᱪᱷᱟ᱾ ᱚᱸᱰᱮ ᱯᱨᱚᱢᱳᱥᱚᱱ ᱠᱟᱛᱮ ᱜᱤᱧ ᱦᱮᱡ ᱮᱱᱟ᱾ 2000 ᱥᱟᱞ ᱨᱮ ᱠᱳᱞᱠᱟᱛᱟᱢ ᱦᱮᱡ ᱮᱱᱟ᱾ ᱦᱮᱸ, ᱟᱨ ᱟᱢᱮᱢ ᱡᱤᱨᱟᱹᱣ ᱮᱱᱟ ᱛᱤᱱᱟᱹᱜ ᱥᱟᱞ ᱠᱚᱛᱮ? ᱤᱧ ᱦᱮᱡ ᱮᱱᱟ 2012᱾ 2012 ᱨᱮᱢ ᱡᱤᱨᱟᱹᱣ ᱮᱱᱟ᱾ ᱦᱮᱸ᱾ ᱚᱠᱟ ᱦᱩᱫᱟᱹ ᱠᱷᱚᱱᱮᱢ ᱡᱤᱨᱟᱹᱣ ᱮᱱᱟ? ᱤᱧ ᱫᱚ ᱰᱮᱯᱩᱴᱤ ᱢᱮᱱᱮᱡᱟᱨ ᱠᱷᱚᱱ᱾ ᱟᱪᱪᱷᱟ, ᱡᱮᱱᱟᱨᱮᱞ ᱤᱱᱥᱩᱨᱮᱱᱥ ᱠᱚᱨᱯᱳᱨᱮᱥᱚᱱ ᱨᱮᱱ ᱰᱮᱯᱩᱴᱤ ᱢᱮᱱᱮᱡᱟᱨ ᱦᱩᱫᱟᱹ ᱠᱷᱚᱱᱮᱢ ᱡᱤᱨᱟᱹᱣ ᱮᱱᱟ 2012 ᱥᱟᱞ ᱨᱮ᱾ ᱦᱮᱸ᱾ ᱟᱯᱮ ᱛᱤᱱᱨᱮ ᱠᱳᱞᱠᱟᱛᱟ ᱨᱮᱯᱮ ᱛᱟᱦᱮᱸ ᱠᱟᱱ 2000 ᱥᱟᱞ, ᱩᱱᱫᱚ ᱯᱟᱹᱨᱥᱤ ᱞᱟᱲᱟᱣᱱᱟ ᱨᱮᱱᱟᱜ ᱢᱩᱪᱟᱹᱫ ᱥᱮᱫ᱾ ᱦᱮᱸ᱾ ᱤᱱᱟᱹ ᱛᱟᱭᱚᱢ 2 ᱥᱮᱨᱢᱟ ᱯᱚᱨᱮ ᱜᱮ ᱦᱚᱠ ᱦᱤᱛ ᱨᱮ ᱥᱮᱞᱮᱫᱚᱜ ᱠᱟᱱᱟ᱾ ᱚᱱᱮ ᱩᱱ ᱚᱠᱛᱮ ᱟᱯᱮ ᱠᱳᱞᱠᱟᱛᱟ ᱨᱮ ᱟᱯᱮ ᱠᱚᱣᱟᱜ ᱠᱟᱹᱢᱤ ᱠᱟᱡᱽ ᱠᱚ ᱪᱮᱫ ᱞᱮᱠᱟ ᱛᱟᱦᱮᱸ ᱠᱟᱱᱟ? ᱠᱳᱞᱠᱟᱛᱟ ᱨᱮ ᱛᱟᱦᱮᱸ ᱛᱮ ᱟᱫᱚ ᱤᱧᱟᱹᱜ ᱫᱚ ᱢᱤᱫᱴᱟᱝ ᱠᱷᱩᱵ ᱜᱮ ᱵᱷᱟᱜᱮ ᱥᱩᱵᱤᱫᱷᱟ, ᱟᱨ ᱡᱮᱦᱮᱛᱩ ᱱᱚᱣᱟ ᱨᱮ ᱟᱹᱰᱤ ᱡᱳᱨ ᱤᱱᱴᱟᱨᱮᱥᱴ, ᱦᱮᱸ, ᱥᱮᱢᱞᱮᱫ ᱪᱮᱛᱟᱱ, ᱯᱟᱹᱨᱥᱤ ᱪᱮᱛᱟᱱ, ᱟᱫᱚ ᱠᱳᱞᱠᱟᱛᱟ ᱨᱮ ᱚᱯᱷᱤᱥ ᱠᱟᱛᱮ ᱜᱮ 5ᱴᱟ ᱯᱚᱨ, 5:30ᱴᱟ ᱫᱷᱟᱹᱵᱤᱡ ᱚᱯᱷᱤᱥ, ᱟᱫᱚ ᱯᱚᱨᱚᱵᱚᱨᱛᱤ ᱨᱮ 6ᱴᱟ ᱠᱮᱫᱟ ᱠᱚ᱾ ᱚᱱᱟ ᱯᱚᱨ ᱛᱤᱱᱟᱹᱜ ᱟᱞᱮ ᱮᱠᱡᱤᱠᱤᱭᱩᱴᱤᱵᱷ ᱢᱮᱢᱵᱟᱨ ᱞᱮ ᱛᱟᱦᱮᱸ, ᱡᱷᱚᱛᱚ ᱜᱮ ᱠᱩᱱᱰᱩ ᱞᱮᱱ ᱨᱮ ᱚᱯᱷᱤᱥ ᱛᱟᱦᱮᱸ ᱠᱟᱱᱟ, ᱚᱸᱰᱮ ᱞᱮ ᱫᱩᱲᱩᱵ ᱧᱟᱯᱟᱢᱚᱜᱼᱟ᱾ ᱟᱫᱚ ᱫᱩᱲᱩᱵ ᱧᱟᱯᱟᱢ ᱠᱷᱟᱱ ᱫᱚ ᱡᱟᱵᱚᱛᱤᱭᱚ ᱯᱨᱳᱜᱨᱟᱢ ᱞᱮ ᱟᱞᱳᱪᱚᱱᱟᱭ ᱛᱟᱦᱮᱸ ᱠᱟᱱ᱾ ᱚᱸᱰᱮ ᱫᱚ ᱩᱱ ᱥᱚᱢᱚᱭ ᱫᱚᱠᱚ ᱛᱟᱦᱮᱱ ᱛᱟᱦᱮᱸ ᱠᱟᱱ ᱠᱩᱥᱚᱞ ᱵᱟᱥᱠᱮ ᱛᱟᱦᱮᱱ ᱛᱟᱦᱮᱸ ᱠᱟᱱᱟ, ᱵᱳᱫᱽᱫᱚᱱᱟᱛᱷ ᱥᱚᱨᱮᱱ ᱜᱚᱢᱠᱮ ᱛᱟᱦᱮᱱ ᱛᱟᱦᱮᱸ ᱠᱟᱱᱟ, ᱥᱤᱨᱚᱱ ᱵᱟᱹᱵᱩᱭ ᱛᱟᱦᱮᱱ ᱛᱟᱦᱮᱸ ᱠᱟᱱ, ᱦᱮᱸ, ᱛᱟᱨᱯᱚᱨᱮ ᱱᱚᱵᱤᱱ ᱢᱟᱱᱰᱤ, ᱦᱮᱸ, ᱩᱱᱤ ᱦᱚᱸᱭ ᱛᱟᱦᱮᱸ ᱠᱟᱱᱟ᱾ ᱟᱫᱚ ᱯᱚᱨᱚᱵᱚᱨᱛᱤ ᱨᱮ ᱱᱩᱠᱩ ᱫᱚᱠᱚ ᱞᱟᱸᱜᱟ ᱧᱚᱜ ᱮᱱᱟ᱾ ᱟᱨ ᱥᱩᱵᱳᱫᱷ ᱵᱟᱹᱵᱩ ᱟᱨ ᱫᱩᱠᱷᱤᱨᱟᱢ ᱦᱟᱸᱥᱫᱟ ᱜᱚᱢᱠᱮ, ᱩᱱᱠᱩ ᱠᱚᱠᱚ ᱛᱟᱦᱮᱱ ᱛᱟᱦᱮᱸ ᱠᱟᱱ᱾ ᱟᱫᱚ ᱚᱱᱟ ᱥᱚᱢᱚᱭ ᱨᱮᱫᱚ ᱤᱧ ᱫᱚ ᱡᱚᱠᱷᱚᱱᱤᱧ ᱦᱮᱡ ᱮᱱᱟ, ᱦᱟᱣᱲᱟ ᱠᱷᱚᱱ ᱠᱳᱞᱠᱟᱛᱟ ᱠᱚ ᱮᱢ ᱠᱤᱫᱤᱧᱟ᱾ ᱠᱳᱞᱠᱟᱛᱟ ᱨᱮ ᱤᱧ ᱴᱷᱮᱱ ᱦᱟᱣᱲᱟ, ᱚᱱᱟ ᱠᱳᱞᱠᱟᱛᱟ ᱠᱷᱚᱱ ᱠᱤᱱᱛᱩ ᱚᱸᱰᱮ ᱦᱚᱸ ᱵᱮᱥᱤ ᱫᱤᱱ ᱵᱟᱹᱧ ᱛᱟᱦᱮᱸ ᱠᱟᱱᱟ᱾ ᱚᱸᱰᱮ ᱠᱷᱚᱱ ᱟᱥᱟᱱᱥᱳᱞ ᱠᱚ ᱴᱨᱟᱱᱥᱯᱷᱟᱨ ᱠᱤᱫᱤᱧᱟ᱾ ᱟᱥᱟᱱᱥᱳᱞ ᱠᱚ ᱴᱨᱟᱱᱥᱯᱷᱟᱨ ᱠᱤᱫᱤᱧᱟ 2007, ᱢᱟᱱᱮ 6 ᱢᱩᱪᱟᱹᱫ᱾ ᱚᱸᱰᱮ ᱠᱚ ᱴᱨᱟᱱᱥᱯᱷᱟᱨ ᱠᱤᱫᱤᱧ ᱠᱷᱟᱱ ᱫᱚ ᱟᱫᱚ ᱩᱱ ᱫᱚ ᱠᱤᱱᱛᱩ ᱤᱧ ᱫᱚ 2005 ᱠᱷᱚᱱ ᱠᱤᱱᱛᱩ ᱯᱨᱮᱥᱤᱰᱮᱱᱴ ᱯᱚᱫ ᱨᱮ ᱦᱤᱱᱟᱹᱧᱟ᱾ 2005 ᱥᱟᱹᱦᱤᱛ ᱠᱷᱚᱱ ᱟᱢ ᱫᱚ ᱮᱠᱫᱚᱢ ᱯᱨᱮᱥᱤᱰᱮᱱᱴ ᱦᱤᱱᱟᱹᱧᱟ᱾ ᱳᱭᱮᱥᱴ ᱵᱮᱝᱜᱚᱞ ᱯᱚᱱᱚᱛ ᱠᱚᱢᱤᱴᱤ ᱨᱮᱱ ᱟᱢ ᱫᱚ᱾ ᱚᱸᱰᱮᱧ ᱟᱲᱟᱜ ᱦᱚᱴᱚ ᱠᱟᱫᱟ᱾ ᱟᱲᱟᱜ ᱦᱚᱴᱚ ᱠᱟᱛᱮ 3 ᱥᱮᱨᱢᱟ 4 ᱥᱮᱨᱢᱟ ᱮᱠᱡᱤᱠᱤᱭᱩᱴᱤᱵᱷ ᱨᱤᱧ ᱛᱟᱦᱮᱸᱭᱮᱱᱟ, ᱦᱮᱰ ᱚᱯᱷᱤᱥ᱾ ᱟᱪᱪᱷᱟ᱾ ᱟᱫᱚ ᱚᱱᱟ ᱯᱚᱨ 90 ᱥᱟᱞ ᱠᱷᱚᱱ ᱠᱤᱱᱛᱩ 95, 2000 ᱥᱟᱞ ᱯᱚᱨᱡᱚᱱᱛᱚ ᱵᱷᱟᱭᱤᱥ ᱯᱨᱮᱥᱤᱰᱮᱱᱴ ᱤᱧ ᱛᱟᱦᱮᱸ ᱠᱟᱱᱟ᱾ ᱱᱚᱰᱮ ᱡᱟᱦᱟᱸ ᱯᱚᱱᱚᱛ ᱠᱩᱢᱩᱴ ᱨᱮᱱ? ᱦᱮᱸ, ᱯᱚᱱᱚᱛ ᱠᱩᱢᱩᱴ ᱨᱮᱱ ᱵᱷᱟᱭᱤᱥ ᱯᱨᱮᱥᱤᱰᱮᱱᱴ᱾ ᱩᱱ ᱥᱚᱢᱚᱭ ᱯᱚᱱᱚᱛ ᱟᱹᱰᱤ ᱢᱟᱨᱟᱝᱟ, ᱟᱹᱰᱤ ᱩᱥᱛᱟᱹᱨ ᱡᱮᱞᱟ ᱦᱮᱱᱟᱜᱼᱟ, ᱵᱟᱨᱭᱟ ᱯᱮᱭᱟ ᱯᱮ ᱦᱚᱲ ᱵᱷᱟᱭᱤᱥ ᱯᱨᱮᱥᱤᱰᱮᱱᱴ ᱞᱮ ᱛᱟᱦᱮᱸ ᱠᱟᱱᱟ᱾ ᱟᱪᱪᱷᱟ᱾ ᱥᱟᱦᱮᱵᱽ ᱨᱟᱢ ᱢᱩᱨᱢᱩᱭ ᱛᱟᱦᱮᱸ ᱠᱟᱱᱟ 1 ᱱᱚᱢᱵᱚᱨ, 2 ᱤᱧ ᱛᱟᱦᱮᱸ ᱠᱟᱱᱟ, ᱨᱟᱢᱠᱤᱥᱚᱱ ᱢᱟᱹᱡᱷᱤ ᱦᱚᱸᱭ ᱛᱟᱦᱮᱸ ᱠᱟᱱᱟ᱾ ᱟᱫᱚ ᱤᱧ ᱫᱚ ᱠᱤᱱᱛᱩ ᱠᱷᱩᱵ ᱠᱞᱳᱡᱽ ᱤᱧ ᱛᱟᱦᱮᱸ ᱠᱟᱱᱟ ᱱᱟᱝ, ᱢᱟᱱᱮ ᱯᱨᱮᱥᱤᱰᱮᱱᱴᱟᱜ ᱤᱭᱟᱹ ᱨᱮ, ᱦᱮᱸ, ᱥᱩᱨ ᱥᱩᱯᱩᱨ ᱨᱮ᱾ ᱤᱧ ᱡᱟᱦᱟᱱᱟᱜ ᱜᱮ, ᱡᱟᱦᱟᱸ ᱨᱮ ᱢᱤᱴᱤᱝ ᱦᱩᱭᱩᱜᱼᱟ, ᱰᱮᱞᱤᱜᱮᱴᱥ ᱢᱤᱴᱤᱝ ᱠᱷᱚᱱ ᱵᱮᱥᱤᱨ ᱵᱷᱟᱜᱽ ᱤᱧ ᱠᱚᱱᱰᱟᱠᱴ ᱛᱟᱦᱮᱸ ᱠᱟᱱᱟ᱾ ᱟᱫᱚ ᱚᱱᱟ ᱯᱚᱨ 2002 ᱠᱷᱚᱱ 5 ᱢᱟᱨᱪ ᱫᱷᱟᱹᱵᱤᱡ ᱤᱧ ᱫᱚ ᱟᱵᱟᱨ ᱮᱰᱩᱠᱮᱥᱚᱱ ᱵᱳᱨᱰ ᱪᱮᱭᱟᱨᱢᱮᱱ ᱤᱧ ᱛᱟᱦᱮᱸ ᱠᱟᱱᱟ᱾ ᱟᱫᱚ ᱠᱩᱥᱚᱞ ᱵᱟᱹᱵᱩ 2005 ᱥᱮ 6, 5 ᱨᱮᱜᱮ ᱜᱚᱛᱚᱭᱮᱱᱟ᱾ ᱦᱮᱸ, ᱟᱫᱚ ᱩᱱ ᱫᱚ ᱵᱳᱫᱽᱫᱚᱱᱟᱛᱷ ᱥᱚᱨᱮᱱ ᱜᱚᱢᱠᱮ ᱯᱨᱮᱥᱤᱰᱮᱱᱴ ᱮ ᱛᱟᱦᱮᱸ ᱠᱟᱱᱟ᱾ ᱩᱱᱠᱤᱱ ᱫᱚ ᱚᱞᱴᱟᱨᱱᱮᱴᱤᱵᱷ ᱠᱤᱱ, ᱟᱢ ᱱᱮ 2 ᱥᱮᱨᱢᱟ ᱛᱟᱦᱮᱱ ᱛᱟᱞᱟᱝ ᱯᱨᱮᱥᱤᱰᱮᱱᱴ, ᱤᱧ ᱤᱭᱟᱹ ᱥᱮᱠᱨᱮᱴᱟᱨᱤᱧ ᱛᱟᱦᱮᱱᱟ᱾ ᱦᱮᱸ, ᱚᱱᱠᱟ ᱚᱞᱴᱟᱨᱱᱮᱴᱤᱵᱷ᱾ ᱟᱫᱚ ᱚᱱᱟ ᱥᱚᱢᱚᱭ ᱫᱚ ᱵᱳᱭᱫᱚᱱᱟᱛᱷ ᱥᱚᱨᱮᱱ ᱜᱚᱢᱠᱮ ᱛᱟᱦᱮᱸ ᱠᱟᱱᱟ ᱯᱨᱮᱥᱤᱰᱮᱱᱴ, ᱠᱩᱥᱚᱞ ᱵᱟᱹᱵᱩ ᱜᱚᱛᱚᱭᱮᱱ ᱛᱮ᱾ ᱟᱫᱚ ᱚᱱᱟ ᱫᱚ 2005-6 ᱠᱷᱚᱱ, 5 ᱮᱦᱚᱵ ᱠᱷᱚᱱ ᱟᱫᱚ ᱤᱧ ᱠᱚ ᱵᱟᱪᱷᱱᱟᱣ ᱠᱤᱫᱤᱧᱟ᱾ ᱟᱫᱚ ᱩᱱ ᱠᱷᱚᱱᱟᱜ ᱜᱮ ᱟᱫᱚ ᱯᱨᱮᱥᱤᱰᱮᱱᱴ ᱫᱚ ᱢᱤᱱᱟᱹᱧᱟ ᱱᱤᱛᱚᱜ ᱦᱚᱸ᱾ ᱟᱫᱚ ᱚᱱᱮ ᱩᱱ ᱚᱠᱛᱚ ᱟᱯᱮ ᱡᱟᱦᱟᱸᱭ ᱠᱚᱯᱮ ᱛᱟᱦᱮᱸ ᱠᱟᱱ, ᱡᱟᱹᱥᱛᱤ ᱠᱟᱭ ᱦᱚᱲ ᱜᱮ ᱠᱳᱞᱠᱟᱛᱟ ᱨᱮ ᱠᱟᱹᱢᱤ ᱟᱹᱥᱩᱞᱚᱜ ᱞᱟᱹᱜᱤᱫ ᱯᱮ ᱦᱮᱡ ᱞᱮᱱᱟ, ᱤᱱᱟᱹ ᱥᱟᱶ ᱥᱟᱶᱛᱮ ᱱᱚᱝᱠᱟᱱᱟᱜ ᱠᱟᱹᱢᱤ ᱠᱚᱯᱮ ᱠᱟᱹᱢᱤᱭᱮᱫ ᱛᱟᱦᱮᱱᱟ᱾ ᱪᱮᱫ ᱞᱮᱠᱟᱨᱮ ᱱᱤᱭᱟᱹ ᱴᱟᱭᱤᱢ ᱠᱚᱯᱮ ᱚᱰᱚᱠᱮᱫ ᱛᱟᱦᱮᱱᱟ? ᱪᱮᱫ ᱞᱮᱠᱟ ᱯᱟᱱᱛᱷᱟ ᱛᱮ ᱱᱚᱣᱟ ᱠᱚᱯᱮ ᱠᱟᱹᱢᱤᱭᱮᱫ ᱛᱟᱦᱮᱱᱟ? ᱟᱫᱚ ᱱᱚᱣᱟ ᱠᱟᱹᱢᱤ ᱴᱟᱭᱤᱢ ᱚᱰᱚᱠ ᱫᱚ ᱱᱚᱣᱟ ᱟᱹᱰᱤ ᱟᱞᱮᱭᱟᱜ ᱢᱚᱱᱮ ᱠᱮᱴᱮᱡ ᱛᱟᱦᱮᱸ ᱠᱟᱱᱟ᱾ ᱟᱫᱚ ᱡᱷᱚᱛᱚ ᱜᱮ ᱠᱟᱹᱢᱤ ᱢᱩᱪᱟᱹᱫ ᱯᱚᱨᱮ ᱟᱨ ᱠᱷᱩᱵ ᱮᱢᱟᱨᱡᱮᱱᱥᱤ ᱴᱟᱭᱤᱢ ᱛᱮᱫᱚ ᱡᱷᱚᱛᱚ ᱦᱚᱲ ᱜᱮ ᱢᱤᱫᱴᱟᱝ ᱵᱚᱥ ᱥᱟᱝ ᱨᱤᱞᱮᱥᱚᱱ ᱛᱟᱦᱮᱱᱟ᱾ ᱤᱧ ᱡᱮᱢᱚᱱ ᱯᱨᱚᱛᱛᱮᱠᱴᱤ ᱢᱮᱫᱤᱱᱤᱯᱩᱨ ᱨᱮᱦᱚᱸ ᱤᱧ ᱵᱚᱥ ᱥᱟᱝ ᱠᱷᱩᱵ ᱨᱤᱞᱮᱥᱚᱱ, ᱦᱟᱣᱲᱟ ᱰᱤᱵᱷᱤᱥᱚᱱ ᱨᱮ ᱩᱲᱤᱥᱥᱟ ᱨᱤᱱᱤᱡ ᱦᱚᱲᱮ ᱛᱟᱦᱮᱸ ᱠᱟᱱᱟ ᱥᱚᱫᱟᱥᱤᱵ ᱢᱤᱥᱨᱚ ᱜᱚᱢᱠᱮ, ᱰᱤᱵᱷᱤᱥᱚᱱᱟᱞ ᱢᱮᱱᱮᱡᱟᱨ᱾ ᱩᱱᱤ ᱱᱚᱣᱟ ᱵᱮᱯᱟᱨᱤᱧ ᱢᱮᱛᱟᱫᱮ ᱛᱟᱦᱮᱸᱱ, "ᱥᱟᱨ, ᱤᱧ ᱱᱚᱜᱼᱚ ᱱᱚᱝᱠᱟᱱ ᱵᱮᱯᱟᱨ, ᱟᱯᱮ ᱫᱤᱥᱚᱢ ᱨᱤᱱᱤᱡ ᱯᱚᱱᱰᱤᱛ ᱨᱚᱜᱷᱩᱱᱟᱛᱷ ᱢᱩᱨᱢᱩ ᱚᱱᱠᱟᱭ ᱠᱟᱹᱢᱤ ᱠᱟᱣᱟᱫ ᱞᱮ᱾" ᱞᱟᱹᱭ ᱫᱟ, "ᱵᱤᱨᱟᱴ ᱵᱮᱯᱟᱨ ᱛᱚ, ᱟᱢ ᱱᱚᱣᱟᱢ ᱠᱟᱹᱢᱤ ᱠᱟᱱ, ᱠᱟᱹᱢᱤ ᱢᱮ, ᱮᱠᱫᱚᱢ ᱱᱚᱣᱟ ᱫᱚ ᱵᱷᱟᱥᱟ ᱥᱚᱝᱥᱠᱨᱤᱛᱤ ᱵᱮᱯᱟᱨ ᱫᱚ ᱟᱹᱰᱤ ᱱᱚᱣᱟ ᱫᱚ ᱢᱤᱫᱴᱟᱝ ᱫᱟᱢᱟᱱ ᱠᱟᱹᱢᱤ ᱠᱟᱱᱟ, ᱠᱟᱹᱢᱤ ᱢᱮ, ᱠᱟᱹᱢᱤ ᱢᱮ᱾ ᱚᱱᱟ ᱫᱚ ᱱᱚᱱ ᱯᱚᱞᱤᱴᱤᱠᱮᱞ ᱚᱨᱜᱟᱱᱟᱭᱡᱮᱥᱚᱱ ᱯᱟᱦᱴᱟ ᱯᱮ ᱠᱟᱹᱢᱤ ᱠᱟᱱᱟ, ᱟᱹᱰᱤ ᱵᱷᱟᱹᱜᱤ᱾" ᱠᱩᱥᱤᱭᱟᱜ ᱛᱟᱦᱮᱸ ᱠᱟᱱᱟ, ᱡᱷᱚᱛᱚᱧ ᱩᱫᱩᱜ ᱟᱫᱮ ᱛᱟᱦᱮᱸ ᱠᱟᱱ᱾ ᱚᱱᱟ ᱟᱹᱰᱤ ᱡᱳᱨ ᱵᱚᱭᱮᱥ ᱱᱚᱰᱮ ᱰᱤᱵᱷᱤᱥᱚᱱᱤᱧ ᱧᱟᱢ ᱠᱮᱫᱮᱭᱟ ᱮᱵᱚᱝ ᱨᱤᱡᱤᱚᱱᱟᱞ ᱚᱯᱷᱤᱥ ᱤᱧ ᱪᱟᱞᱟᱣ ᱮᱱᱟ, ᱮᱡᱤᱮᱢ ᱠᱟᱛᱮ ᱦᱮᱡ ᱞᱮᱱᱟ, ᱩᱱᱤᱧ ᱧᱟᱢ ᱠᱮᱫᱮᱭᱟ᱾ ᱮᱵᱚᱝ ᱩᱱᱤ ᱡᱚᱠᱷᱚᱱ 2007 ᱨᱮᱠᱚ ᱴᱨᱟᱱᱥᱯᱷᱟᱨᱤᱧ ᱠᱟᱱᱟ, ᱴᱤᱮᱢᱯᱤ ᱯᱚᱞᱤᱥᱤ ᱢᱮᱱᱛᱮ ᱦᱮᱱᱟᱜᱼᱟ, ᱴᱨᱟᱱᱥᱯᱷᱟᱨ ᱢᱳᱵᱤᱞᱤᱴᱤ ᱯᱚᱞᱤᱥᱤ᱾ ᱟᱨ ᱢᱟᱱᱮ 16 ᱵᱚᱪᱷᱚᱨ ᱦᱩᱭᱩᱜ ᱠᱟᱱᱟ, ᱟᱢ ᱱᱚᱣᱟ ᱦᱟᱣᱲᱟ ᱢᱟᱱᱮ ᱠᱳᱞᱠᱟᱛᱟ ᱵᱟᱢ ᱛᱟᱦᱮᱸ ᱫᱟᱲᱮᱭᱟᱜᱼᱟ᱾ ᱟᱫᱚ ᱚᱱᱛᱮ ᱪᱟᱞᱟᱣ ᱛᱮᱜᱮ ᱦᱩᱭᱩᱜᱼᱟ᱾ ᱩᱱ ᱥᱚᱢᱚᱭ ᱱᱚᱣᱟ ᱥᱚᱝᱜᱚᱴᱷᱚᱱ ᱠᱷᱚᱱ ᱢᱤᱫᱴᱟᱝ ᱪᱤᱴᱷᱤ ᱠᱚ ᱮᱢ ᱞᱮᱫᱟ, ᱚᱱᱟ ᱪᱤᱴᱷᱤ ᱱᱚᱜᱼᱚᱭ ᱤᱧ ᱴᱷᱮᱱ ᱦᱚᱸ ᱢᱮᱱᱟᱜᱼᱟ, 3/11/2016 ᱨᱮ᱾ ᱫᱩᱠᱷᱤᱨᱟᱢ ᱵᱟᱹᱵᱩ, ᱵᱳᱭᱫᱚ ᱵᱟᱹᱵᱩ ᱟᱨ ᱯᱨᱚᱫᱷᱟᱱ ᱵᱟᱹᱵᱩ ᱮᱢᱟᱱ ᱠᱚ ᱪᱟᱞᱟᱣᱟ, ᱡᱟᱦᱟᱸ ᱛᱤᱱᱟᱹᱜ ᱟᱞᱚᱯᱮ ᱴᱨᱟᱱᱥᱯᱷᱟᱨᱮᱭᱟ, ᱡᱮᱦᱮᱛᱩ ᱢᱤᱫᱴᱟᱝ ᱦᱚᱲ ᱫᱟᱢᱟᱱ ᱯᱳᱥᱴ ᱮ ᱦᱳᱞᱰ ᱮᱫ ᱛᱟᱞᱮᱭᱟ, ᱱᱚᱣᱟ ᱥᱳᱥᱟᱞ ᱠᱟᱹᱢᱤ ᱠᱚ ᱦᱮᱢᱯᱟᱨᱚᱜᱼᱟ᱾ ᱟᱪᱪᱷᱟ᱾ ᱟᱫᱚ ᱩᱱᱤ ᱵᱟᱲᱟᱭᱟ ᱡᱷᱚᱛᱚ ᱜᱮ᱾ ᱤᱧᱟᱹᱜ ᱤᱭᱟᱹ ᱛᱮᱜᱮ ᱤᱧ ᱚᱸᱰᱮᱧ ᱪᱟᱞᱟᱣ ᱞᱮᱱᱟ ᱠᱚ᱾ ᱟᱫᱚ ᱞᱟᱹᱭ ᱫᱟ, "ᱢᱤᱫ ᱫᱷᱟᱣ ᱫᱚ ᱪᱟᱞᱟᱣ ᱜᱮ, ᱛᱚᱵᱮ ᱵᱷᱟᱜᱮ ᱡᱟᱭᱜᱟ ᱨᱤᱧ ᱮᱢᱮᱭᱟ᱾" ᱞᱟᱹᱭ ᱫᱟᱠᱚ, "ᱵᱚᱨᱫᱷᱚᱢᱟᱱ ᱮᱢᱮ ᱢᱮ, ᱟᱥᱟᱱᱥᱳᱞ, ᱵᱚᱨᱫᱷᱚᱢᱟᱱ ᱥᱩᱨ ᱥᱩᱯᱩᱨ ᱡᱟᱛᱮ ᱦᱮᱡ ᱠᱟᱛᱮ, ᱢᱟᱱᱮ ᱪᱷᱩᱴᱤ ᱪᱷᱟᱴᱟ ᱫᱤᱱ ᱨᱮ ᱟᱡ ᱮ ᱠᱟᱹᱢᱤ ᱫᱟᱲᱮᱭᱟᱜ ᱢᱟ᱾ ᱱᱚᱣᱟ ᱯᱳᱥᱴ ᱠᱷᱚᱱ ᱫᱚ ᱵᱟᱞᱮ ᱤᱭᱟᱹ ᱥᱚᱨᱟᱣ ᱮᱭᱟ᱾" ᱟᱫᱚ ᱩᱱᱤ ᱞᱟᱹᱭ ᱫᱟ, "ᱟᱥᱟᱱᱥᱳᱞ ᱨᱤᱧ ᱮᱢᱮᱭᱟ, ᱟᱥᱟᱱᱥᱳᱞ ᱨᱮ ᱵᱷᱮᱠᱮᱱᱥᱤ ᱦᱮᱱᱟᱜᱼᱟ, ᱚᱸᱰᱮ ᱜᱤᱧ ᱮᱢ ᱫᱟᱲᱮᱭᱟᱜᱼᱟ᱾" ᱩᱱ ᱫᱚ ᱱᱟᱜ ᱠᱷᱟᱱ ᱮᱥᱤᱥᱴᱮᱱᱴ ᱢᱮᱱᱮᱡᱟᱨ, ᱩᱱ ᱫᱚ ᱮᱥᱤᱥᱴᱮᱱᱴ ᱢᱮᱱᱮᱡᱟᱨ ᱠᱟᱱᱟ᱾ ᱦᱮᱸ, ᱢᱟᱱᱮ ᱰᱤᱵᱷᱤᱥᱚᱱᱟᱞ ᱢᱮᱱᱮᱡᱟᱨ ᱨᱮᱱ ᱡᱷᱚᱛᱚ ᱮᱥᱤᱥᱴ ᱠᱟᱱᱟᱞᱮ ᱟᱞᱮ ᱫᱚ᱾ ᱟᱫᱚ ᱩᱱᱤ ᱟᱸᱡᱚᱢ ᱠᱟᱛᱮ ᱜᱮ ᱚᱱᱟ ᱟᱥᱟᱱᱥᱳᱞ ᱨᱮᱜᱮ ᱮᱢ ᱠᱤᱫᱤᱧᱟ᱾ ᱚᱸᱰᱮ 3 ᱵᱚᱪᱷᱚᱨ, 3.5 ᱵᱚᱪᱷᱚᱨ ᱛᱟᱦᱮᱸ ᱠᱟᱛᱮ ᱜᱮ ᱟᱨᱤᱧ ᱨᱩᱣᱟᱹᱲ ᱦᱮᱡ ᱮᱱᱟ᱾ ᱚᱱᱟ ᱟᱥᱟᱱᱥᱳᱞ ᱠᱷᱚᱱᱟᱜ ᱜᱮ ᱠᱤᱱᱛᱩ ᱨᱟᱱᱤᱜᱚᱸᱡᱽ ᱵᱨᱟᱧᱪ ᱢᱮᱱᱮᱡᱟᱨ ᱤᱧ ᱛᱟᱦᱮᱸ ᱠᱟᱱᱟ 8 ᱢᱟᱥ᱾ ᱵᱟᱸᱠᱩᱲᱟ ᱛᱟᱦᱮᱸ ᱠᱟᱱ ᱛᱟᱞᱮᱭᱟ᱾ ᱦᱮᱸ, ᱚᱱᱟ ᱯᱩᱱᱭᱟ ᱢᱚᱬᱮ ᱜᱚᱴᱟᱝ ᱵᱨᱟᱧᱪ, ᱚᱱᱟ ᱠᱚᱨᱮ ᱦᱚᱸ ᱟᱞᱮ ᱫᱚᱠᱚ ᱢᱮᱥᱟᱭᱮᱫ ᱞᱮ ᱛᱟᱦᱮᱸ ᱠᱟᱱ᱾ ᱤᱱᱠᱟᱹ ᱠᱟᱛᱮ ᱟᱢ ᱫᱚ 2012 ᱥᱟᱹᱦᱤᱛ ᱨᱮ ᱟᱢ ᱫᱚ ᱠᱳᱞᱠᱟᱛᱟ ᱠᱷᱚᱱᱮᱢ ᱡᱤᱨᱟᱹᱣ ᱮᱱᱟ᱾ ᱡᱤᱨᱟᱹᱣ ᱛᱟᱭᱚᱢ ᱱᱤᱛᱚᱜ ᱪᱮᱫ ᱠᱚᱢ ᱪᱤᱠᱟᱹᱭᱮᱫ ᱛᱟᱵᱚᱱᱟ? ᱟᱫᱚ ᱡᱤᱨᱟᱹᱣ ᱛᱟᱭᱚᱢ ᱡᱮᱢᱚᱱ ᱪᱟᱹᱠᱨᱤ ᱪᱟᱹᱠᱨᱤ ᱛᱩᱞᱩᱡ ᱪᱟᱹᱠᱨᱤ ᱦᱚᱸᱧ ᱪᱟᱹᱠᱨᱤ ᱟᱠᱟᱫᱟ᱾ ᱟᱨ ᱯᱚᱨᱤᱵᱟᱨ ᱠᱚᱦᱚᱸᱧ ᱧᱮᱞ ᱟᱠᱟᱫ ᱠᱚᱣᱟ᱾ ᱦᱮᱸ᱾ ᱟᱨ ᱥᱚᱢᱚᱭ ᱮᱢ ᱟᱠᱟᱫ ᱠᱚᱣᱟ᱾ ᱟᱨ ᱥᱮᱢᱞᱮᱫ ᱨᱮ ᱤᱧ ᱫᱚ ᱥᱚᱱᱤᱵᱟᱨ ᱨᱳᱵᱵᱟᱨ ᱫᱚ ᱪᱷᱩᱴᱤ ᱪᱷᱟᱴᱟ ᱫᱤᱱ ᱨᱮᱫᱚ ᱡᱚᱢ ᱢᱮ, ᱪᱚᱞᱚ ᱛᱟᱵᱚᱱ, ᱚᱠᱟᱨᱮ ᱢᱤᱴᱤᱝ ᱦᱮᱱᱟᱜᱼᱟ, ᱚᱠᱟᱨᱮ ᱵᱚᱱ ᱚᱨᱜᱟᱱᱟᱭᱤᱡᱽ ᱫᱟ᱾ ᱠᱳᱞᱠᱟᱛᱟ ᱨᱮ ᱯᱩᱨᱟᱹ ᱡᱟᱭᱜᱟ ᱜᱮ, ᱵᱤᱵᱷᱤᱱᱱᱚ ᱡᱟᱭᱜᱟ ᱨᱮ ᱱᱤᱛᱚᱜ ᱡᱮᱞᱟ ᱚᱯᱷᱤᱥ ᱠᱚ ᱢᱮᱱᱟᱜᱼᱟ᱾ ᱦᱮᱸ, ᱚᱱᱠᱟ ᱜᱮ ᱫᱚᱢᱮ ᱞᱮ ᱠᱟᱹᱢᱤ ᱟᱠᱟᱫᱼᱟ᱾ ᱟᱨ ᱚᱱᱠᱟ ᱜᱮ ᱟᱹᱭᱩᱨ ᱟᱠᱟᱫ ᱠᱚᱣᱟᱹᱧ ᱛᱤᱱᱟᱹᱜ᱾ ᱟᱫᱚ ᱤᱧ ᱱᱤᱛᱚᱜ ᱫᱚ ᱟᱯᱟᱛᱚᱛᱚ ᱥᱤᱱᱤᱭᱟᱨ ᱞᱮᱠᱟ ᱦᱤᱱᱟᱹᱧᱟ, ᱤᱧ ᱠᱷᱚᱱ ᱟᱫᱚ ᱥᱤᱱᱤᱭᱟᱨ ᱫᱚ ᱵᱟᱹᱱᱩᱜ ᱟᱠᱟᱫ ᱠᱚᱣᱟ ᱦᱮᱰ ᱚᱯᱷᱤᱥ ᱨᱮᱫᱚ᱾ ᱟᱨ ᱡᱚᱛᱚ ᱜᱮ ᱤᱧᱟᱹᱜ ᱠᱟᱛᱷᱟ ᱠᱚ ᱟᱸᱡᱚᱢᱟ᱾ ᱟᱨ ᱥᱟᱡᱮᱥᱚᱱ ᱤᱧ ᱮᱢᱟ, ᱚᱱᱟ ᱡᱚᱛᱚ ᱥᱮ ᱦᱮᱸ ᱴᱷᱤᱠ ᱜᱮᱭᱟ, ᱟᱨ ᱵᱟᱝᱠᱷᱟᱱ ᱨᱮᱦᱚᱸ ᱜᱟᱞᱢᱟᱨᱟᱣ ᱠᱟᱛᱮ ᱞᱮ ᱜᱚᱴᱟᱭᱟ᱾ ᱟᱪᱪᱷᱟ, ᱢᱟᱱᱚᱛᱟᱱ ᱢᱚᱫᱚᱱ ᱢᱳᱦᱚᱱ ᱵᱟᱥᱠᱮ, ᱫᱚᱥᱟᱨ ᱦᱟᱹᱴᱤᱧ ᱨᱮ ᱡᱟᱦᱟᱸ ᱥᱟᱨᱮᱡ ᱠᱟᱛᱷᱟ ᱠᱚ ᱛᱟᱦᱮᱸᱭᱮᱱᱟ, ᱤᱱᱟᱹ ᱠᱚ ᱵᱟᱵᱚᱫ ᱛᱮ ᱟᱨᱦᱚᱸ ᱟᱢ ᱥᱟᱞᱟᱜ ᱧᱟᱯᱟᱢ ᱦᱩᱭᱩᱜᱼᱟ᱾ ᱢᱟ, ᱯᱳᱭᱞᱳ ᱦᱟᱹᱴᱤᱧ ᱨᱮᱱᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱢᱟ ᱡᱚᱦᱟᱨ᱾ ᱦᱮᱸ, ᱡᱚᱦᱟᱨ ᱜᱮ᱾ ᱧᱟᱯᱟᱢ ᱨᱚᱯᱚᱲ ᱦᱤᱸᱥ ᱨᱮ ᱟᱸᱡᱚᱢ ᱠᱮᱫ ᱛᱟᱵᱚᱱᱟᱯᱮ ᱥᱟᱶᱛᱟ ᱥᱩᱥᱟᱹᱨᱤᱭᱟᱹ ᱢᱚᱫᱚᱱ ᱢᱳᱦᱚᱱ ᱵᱟᱥᱠᱮ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱸ ᱠᱟᱱᱟ ᱥᱩᱛᱞᱟᱞ ᱥᱚᱨᱮᱱ᱾ ᱱᱚᱣᱟ ᱜᱟᱞᱢᱟᱨᱟᱣ ᱨᱮᱭᱟᱜ ᱫᱚᱥᱟᱨ ᱢᱮᱱᱫᱚ ᱢᱩᱪᱟᱹᱫ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱤᱛᱤ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾